ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱚᱜᱼᱚᱭ ᱟᱹᱰᱤ ᱥᱩᱨ ᱦᱚᱞᱟ ᱢᱟᱦᱫᱮᱨ ᱠᱚᱨᱮ ᱠᱷᱚᱱᱟᱜ ᱜᱮ ᱱᱟᱦᱟᱜ ᱟᱹᱰᱤ ᱡᱳᱨ ᱞᱚᱵᱚ ᱦᱟᱸᱥᱫᱟ ᱟᱨ ᱥᱟᱞᱚᱱᱤ ᱢᱩᱨᱢᱩᱣᱟᱜ ᱠᱟᱛᱷᱟ ᱤᱫᱤ ᱠᱟᱛᱮ ᱠᱚᱱᱴᱨᱳᱵᱷᱟᱨᱥᱤ ᱵᱟᱲᱦᱟᱣ ᱟᱠᱟᱱ ᱛᱟᱵᱚᱱᱟ᱾ ᱟᱹᱰᱤ ᱡᱳᱨ ᱵᱷᱟᱭᱨᱟᱞᱚᱜ ᱠᱟᱱᱟᱭ ᱞᱚᱵᱚ ᱦᱟᱸᱥᱫᱟ᱾ ᱮᱠ ᱛᱚ ᱩᱱᱤ ᱵᱷᱟᱭᱨᱟᱞ ᱯᱟᱨᱥᱚᱱ ᱠᱟᱱ ᱜᱮᱭᱟᱭ, ᱯᱷᱤᱨ ᱱᱤᱛᱚᱜ ᱟᱨᱦᱚᱸ ᱱᱮᱜᱮᱴᱤᱵᱷ ᱣᱮ ᱛᱮ ᱵᱷᱟᱭᱨᱟᱞᱚᱜ ᱠᱟᱱᱟᱭ᱾ ᱡᱟᱦᱟᱸ ᱚᱰᱤᱭᱮᱱᱥ ᱴᱷᱮᱱ ᱟᱡ ᱫᱩᱞᱟᱹᱲᱮ ᱧᱟᱢ ᱞᱮᱜᱼᱟᱭ, ᱡᱟᱦᱟᱸᱭ ᱚᱰᱤᱭᱮᱱᱥ ᱴᱷᱮᱱ ᱟᱡ ᱥᱟᱯᱳᱨᱴᱮ ᱧᱟᱢ ᱞᱮᱜᱼᱟ, ᱩᱱᱠᱩ ᱚᱰᱤᱭᱮᱱᱥ ᱴᱷᱮᱱ ᱠᱷᱚᱱᱟᱜ ᱜᱮ ᱩᱱᱤ ᱢᱟᱱᱮ ᱱᱮᱜᱮᱴᱤᱵᱷ ᱨᱮᱥᱯᱚᱱᱥ ᱮ ᱧᱟᱢᱮᱜᱼᱟ᱾ ᱦᱚᱲ ᱱᱮᱜᱮᱴᱤᱵᱷ ᱣᱮ ᱛᱮᱠᱚ ᱤᱫᱤᱭᱮ ᱠᱟᱱᱟ᱾ ᱛᱚ ᱚᱱᱟ ᱨᱮᱱᱟᱜ ᱠᱤᱪᱷᱤ ᱱᱟ ᱠᱤᱪᱷᱤ ᱠᱟᱨᱚᱱ ᱢᱟ ᱢᱟᱱᱮ ᱟᱡᱟᱜ ᱱᱤᱡᱚᱨ ᱠᱟᱹᱢᱤ ᱦᱚᱸ ᱢᱮᱱᱟᱜᱼᱟ᱾ ᱟᱨ ᱪᱮᱫ ᱞᱮᱠᱟᱛᱮ ᱱᱚᱣᱟᱧ ᱞᱟᱹᱭᱮᱜᱼᱟ, ᱢᱟᱱᱮ ᱧᱮᱞ ᱛᱟᱵᱚᱱ ᱯᱮ, ᱥᱳᱥᱟᱞ ᱢᱤᱰᱤᱭᱟ ᱨᱮᱢ ᱠᱟᱹᱢᱤᱭᱟ ᱢᱟᱱᱮ ᱠᱤᱪᱷᱤ ᱡᱤᱱᱤᱥ ᱦᱚᱸ ᱞᱟᱭᱤᱯᱷ ᱨᱮ ᱯᱟᱨᱥᱚᱱᱟᱞ ᱫᱚ ᱠᱤᱪᱷᱤ ᱡᱤᱱᱤᱥ ᱫᱚ ᱛᱟᱦᱮᱱ ᱜᱮᱭᱟ, ᱡᱷᱚᱛᱚ ᱡᱤᱱᱤᱥ ᱫᱚ ᱥᱳᱥᱟᱞ ᱢᱤᱰᱤᱭᱟ ᱨᱮ ᱵᱟᱢ ᱥᱮᱭᱟᱨ ᱫᱟᱲᱮᱭᱟᱜᱼᱟ᱾ ᱢᱮᱱᱠᱷᱟᱱ ᱠᱤᱪᱷᱤ ᱡᱤᱱᱤᱥ ᱱᱚᱝᱠᱟᱱᱟᱜ ᱛᱟᱦᱮᱱᱟ ᱡᱟᱦᱟᱸ ᱠᱤ ᱟᱢᱨᱮᱱ ᱚᱰᱤᱭᱮᱱᱥ ᱵᱟᱝ ᱟᱢᱨᱮᱱ ᱡᱟᱦᱟᱸ ᱯᱷᱮᱢᱮᱞᱤ ᱢᱮᱢᱵᱟᱨ ᱠᱚ ᱵᱮᱱᱟᱣ ᱠᱟᱱᱟ ᱠᱚ, ᱩᱱᱠᱩ ᱥᱟᱢᱟᱝ ᱨᱮᱫᱚ ᱥᱚᱫᱚᱨ ᱨᱮᱱᱟᱜ ᱠᱟᱛᱷᱟ ᱢᱮᱱᱟᱜᱼᱟ᱾ ᱛᱚ ᱚᱱᱟ ᱡᱩ ᱠᱤᱪᱷᱤ ᱡᱤᱱᱤᱥ ᱞᱚᱵᱚ ᱦᱟᱸᱥᱫᱟ ᱚᱰᱤᱭᱮᱱᱥ ᱴᱷᱮᱱ ᱠᱷᱚᱱᱟᱜ ᱮ ᱩᱠᱩ ᱠᱮᱜᱼᱟᱭ ᱟᱨ ᱱᱤᱛᱚᱜ ᱚᱱᱟ ᱠᱚ ᱥᱚᱫᱚᱨᱚᱜ ᱠᱟᱱᱟ, ᱚᱱᱟᱜᱮ ᱟᱡ ᱞᱟᱹᱜᱤᱫ ᱫᱚ ᱢᱟᱨᱟᱝ ᱯᱨᱚᱵᱞᱮᱢ ᱠᱨᱤᱭᱮᱴ ᱮᱜᱼᱟᱭ᱾ ᱡᱟᱦᱟᱸ ᱞᱮᱠᱟ ᱠᱤ ᱥᱟᱞᱚᱱᱤ ᱢᱩᱨᱢᱩᱭ ᱥᱩᱭᱥᱟᱭᱤᱰ ᱠᱮᱜᱼᱟ, ᱚᱱᱟ ᱨᱮᱱᱟᱜ ᱡᱟᱦᱟᱸ ᱛᱤᱱᱟᱹᱜ ᱤᱯᱷᱮᱠᱴ ᱵᱟᱝ ᱯᱟᱲᱟᱣᱟᱭ ᱠᱮᱭᱟ, ᱚᱱᱟ ᱠᱷᱚᱱᱟᱜ ᱡᱟᱹᱥᱛᱤ ᱤᱯᱷᱮᱠᱴ ᱯᱟᱲᱟᱣᱟᱭ ᱠᱟᱱᱟ ᱱᱤᱛᱚᱜ ᱟᱡᱟᱜ ᱯᱟᱨᱥᱚᱱᱟᱞ ᱞᱟᱭᱤᱯᱷ, ᱯᱟᱥᱴ ᱞᱟᱭᱤᱯᱷ ᱨᱮᱱᱟᱜ ᱡᱟᱦᱟᱸ ᱱᱟᱦᱟᱜ ᱤᱱᱥᱤᱰᱮᱱᱴ ᱠᱚ ᱛᱟᱭ ᱚᱱᱟ ᱠᱚ᱾ ᱟᱨ ᱡᱟᱦᱟᱸ ᱞᱮᱠᱟ ᱵᱚᱱ ᱵᱟᱰᱟᱭ ᱜᱮᱭᱟ ᱱᱟᱦᱟᱜ, ᱟᱵᱚᱨᱮᱱ ᱡᱟᱦᱟᱸ ᱛᱤᱱᱟᱹᱜ ᱤᱭᱩᱴᱩᱵᱟᱨ ᱵᱚᱭᱦᱟ ᱠᱚ ᱟᱨ ᱥᱟᱞᱚᱱᱤ ᱢᱩᱨᱢᱩ ᱤᱫᱤᱭᱟᱛᱮ ᱱᱟᱦᱟᱜ ᱟᱹᱰᱤᱜᱟᱱ ᱯᱟᱥᱱᱟᱣ ᱠᱟᱛᱷᱟ ᱯᱟᱥᱱᱟᱣᱮᱫᱼᱟ ᱠᱚ᱾ ᱚᱱᱟ ᱥᱟᱶᱛᱮ ᱠᱤᱪᱷᱩ ᱤᱭᱩᱴᱩᱵᱟᱨ ᱵᱚᱭᱦᱟ ᱠᱚ ᱢᱮᱱᱟᱜ ᱠᱚᱣᱟ ᱡᱟᱦᱟᱸᱭ ᱠᱤ ᱚᱱᱟ ᱨᱮᱱᱟᱜ ᱥᱟᱹᱨᱤ ᱵᱟᱲᱟᱭ ᱞᱟᱹᱜᱤᱫ ᱛᱮ ᱟᱠᱚ ᱟᱹᱛᱩ, ᱟᱠᱚ ᱚᱲᱟᱜ ᱪᱟᱞᱟᱣ ᱛᱮ ᱚᱱᱟ ᱥᱟᱹᱨᱤ ᱪᱮᱫ, ᱚᱱᱟ ᱠᱟᱛᱷᱟ ᱠᱚ ᱠᱷᱚᱡᱽ ᱛᱚᱞᱟᱥᱮᱫᱼᱟ ᱠᱚ᱾ ᱟᱨ ᱡᱟᱦᱟᱸ ᱞᱮᱠᱟ ᱫᱤᱠᱩ ᱠᱟᱛᱷᱟ ᱛᱮᱠᱚ ᱢᱮᱱᱟ ᱠᱚ, "ᱟᱲᱩ ᱠᱷᱚᱲᱩ ᱠᱷᱚᱲᱩ ᱢᱚᱦᱟᱫᱮᱵᱚ", ᱚᱱᱠᱟ ᱥᱤᱥᱴᱮᱢ ᱮᱱᱟ ᱠᱟᱛᱷᱟᱴᱟ᱾ ᱠᱤ ᱪᱟᱞᱟᱣ ᱢᱟ ᱠᱟᱛᱷᱟ ᱢᱟ ᱪᱟᱞᱟᱣ ᱞᱮᱱ ᱛᱟᱦᱮᱱ, ᱢᱟᱱᱮ ᱥᱟᱞᱚᱱᱤ ᱢᱩᱨᱢᱩᱣᱟᱜ ᱥᱩᱭᱥᱟᱭᱤᱰ ᱤᱫᱤᱭᱟᱛᱮ, ᱚᱱᱟ ᱵᱟᱨᱮᱛᱮ ᱵᱟᱲᱟᱭ ᱨᱮᱱᱟᱜ, ᱠᱤᱱᱛᱩ ᱩᱰᱩᱠ ᱮᱱᱟ ᱟᱡᱟᱜ ᱯᱟᱥᱴ ᱞᱟᱭᱤᱯᱷ ᱨᱮᱱᱟᱜ ᱠᱟᱛᱷᱟ ᱠᱚ, ᱟᱨ ᱟᱡ ᱨᱤᱱ ᱵᱟᱨᱭᱟ ᱵᱟᱹᱦᱩ ᱟᱨ ᱵᱟᱨᱭᱟ ᱜᱤᱫᱽᱨᱟᱹ ᱢᱮᱱᱟᱜ ᱠᱤᱱᱟ ᱢᱮᱱᱛᱮ᱾ ᱟᱨ ᱡᱟᱦᱟᱸ ᱠᱟᱛᱷᱟ ᱠᱤ ᱞᱚᱵᱚ ᱦᱟᱸᱥᱫᱟ ᱯᱩᱨᱟᱹᱯᱩᱨᱤ ᱚᱰᱤᱭᱮᱱᱥ ᱴᱷᱮᱱ ᱠᱷᱚᱱᱟᱜ ᱫᱚ ᱩᱠᱩ ᱨᱮ ᱫᱚᱦᱚ ᱟᱠᱟᱫᱼᱟᱭ᱾ ᱢᱤᱫ ᱡᱚᱠᱷᱟ ᱚᱠᱟ ᱨᱮᱦᱚᱸ ᱵᱟᱭ ᱥᱚᱫᱚᱨ ᱟᱠᱟᱫᱼᱟ, ᱟᱨ ᱡᱮ ᱤᱧ ᱫᱚ ᱢᱟᱲᱟᱝ ᱠᱷᱚᱱᱟᱜ ᱢᱮᱨᱮᱰ ᱤᱧ ᱛᱟᱦᱮᱸ ᱠᱟᱱᱟ ᱟᱨ ᱱᱚᱝᱠᱟ ᱚᱱᱠᱟ ᱱᱤᱛᱚᱜ ᱫᱚ ᱥᱟᱦᱟ ᱟᱠᱟᱱᱟᱞᱤᱧ ᱢᱮᱱᱛᱮ, ᱵᱟᱝ ᱵᱟᱯᱞᱟ ᱟᱠᱟᱱᱟᱞᱤᱧ ᱢᱮᱱᱛᱮ᱾ ᱛᱚ ᱚᱱᱟ ᱵᱷᱤᱛᱤᱨ ᱠᱷᱚᱱᱟᱜ ᱟᱠᱚᱭᱤᱡ ᱢᱟᱹᱡᱷᱤ ᱢᱮᱱᱮᱫᱼᱟᱭ ᱠᱤ ᱦᱚᱸ ᱢᱤᱫᱴᱟᱝ ᱡᱟᱦᱟᱸᱭ ᱱᱟᱦᱟᱜ ᱢᱟᱨᱟᱝ ᱵᱟᱹᱦᱩ ᱞᱮ ᱟᱹᱜᱩ ᱟᱠᱟᱫᱮᱭᱟ ᱠᱮᱣᱡᱷᱚᱨ ᱠᱷᱚᱱ, ᱩᱱᱤᱭᱟᱜ ᱫᱚᱞᱮ ᱫᱩᱲᱩᱵ ᱞᱮᱱ ᱛᱟᱦᱮᱱ ᱯᱟᱹᱴᱭᱟᱹ ᱨᱮ ᱢᱟᱹᱡᱷᱤ ᱢᱚᱬᱮ ᱦᱚᱲ, ᱟᱨ ᱱᱤᱛᱚᱜ ᱫᱷᱟᱹᱵᱤᱡ ᱥᱟᱠᱟᱢ, ᱢᱟᱱᱮ ᱡᱟᱦᱟᱸ ᱠᱚ ᱢᱮᱛᱟᱜ ᱠᱚᱣᱟ ᱥᱟᱠᱟᱢ ᱪᱤᱨᱟᱹ ᱵᱟᱭ ᱦᱩᱭ ᱠᱟᱱᱟ, ᱢᱮᱲᱦᱮᱫ ᱥᱟᱠᱟᱢ ᱦᱚᱸ ᱟᱹᱣᱨᱤ ᱛᱩᱫᱟᱭ᱾ ᱟᱨ ᱡᱟᱦᱟᱸᱭ ᱥᱮᱠᱮᱱᱰ ᱵᱟᱹᱦᱩᱭ ᱟᱹᱜᱩ ᱞᱮᱫᱮᱭᱟ, ᱩᱱᱤ ᱞᱟᱹᱜᱤᱫ ᱫᱚ ᱚᱱᱠᱟ ᱢᱟᱹᱡᱷᱤ ᱢᱚᱬᱮ ᱦᱚᱲ ᱪᱮᱫ ᱦᱚᱸ ᱵᱟᱠᱚ ᱫᱩᱲᱩᱵ ᱟᱠᱟᱱᱟ ᱠᱚ᱾ ᱢᱮᱱᱫᱚ ᱟᱵᱚ ᱵᱚᱱ ᱞᱟᱹᱭ ᱫᱟᱲᱮᱭᱟᱜᱼᱟ ᱠᱤ ᱡᱟᱦᱟᱸᱭ ᱞᱟᱹᱜᱤᱫ ᱢᱟᱹᱡᱷᱤ ᱢᱚᱬᱮ ᱦᱚᱲ ᱠᱚ ᱫᱩᱲᱩᱵ ᱟᱠᱟᱱᱟ ᱠᱚ, ᱩᱱᱤ ᱜᱮ ᱱᱟᱦᱟᱜ ᱟᱡᱤᱡ ᱮᱨᱟ ᱫᱚ᱾ ᱟᱨ ᱥᱮᱠᱮᱱᱰᱤᱡ ᱫᱚ ᱱᱟᱦᱟᱜ ᱢᱟᱹᱡᱷᱤ ᱢᱚᱬᱮ ᱦᱚᱲ ᱫᱚ ᱱᱟᱦᱟᱜ ᱵᱟᱠᱚ ᱫᱩᱲᱩᱵ ᱟᱠᱟᱱᱟ ᱠᱚ, ᱢᱮᱱᱠᱷᱟᱱ ᱞᱚᱵᱚᱣᱟᱜ ᱛᱤ ᱛᱮ ᱢᱤᱫᱴᱟᱝ ᱜᱤᱫᱽᱨᱟᱹ ᱢᱮᱱᱟᱭ ᱛᱟᱭᱟ ᱢᱮᱱᱛᱮ ᱠᱚ ᱢᱮᱱᱮᱫᱼᱟ ᱠᱚ᱾ ᱛᱚ ᱚᱸᱰᱮ ᱠᱷᱚᱱᱟᱜ ᱦᱩᱭᱱᱟ, ᱪᱚᱞᱚ, ᱥᱳᱥᱟᱞ ᱢᱤᱰᱤᱭᱟ ᱨᱮ ᱩᱠᱩ ᱠᱮᱜᱼᱟᱭ ᱡᱮ ᱤᱧ ᱨᱤᱱ, ᱢᱟᱱᱮ ᱤᱧ ᱫᱩᱧ ᱰᱟᱺᱜᱩᱣᱟᱹ ᱜᱮᱭᱟ᱾ ᱠᱚᱢ ᱥᱮ ᱠᱚᱢ ᱜᱤᱫᱽᱨᱟᱹ ᱨᱮᱦᱚᱸ ᱦᱩᱱᱟᱹᱝ ᱯᱚᱨᱤᱪᱚᱭ ᱮᱢ ᱞᱮᱠᱷᱟᱱ ᱟᱨ ᱩᱠᱩ ᱵᱟᱝ ᱩᱠᱩ ᱞᱮᱠᱷᱟᱱ ᱠᱟᱛᱷᱟᱴᱟᱜ ᱟᱹᱰᱤ ᱱᱟᱯᱟᱭ ᱠᱚᱜᱼᱟ᱾ ᱛᱚ ᱪᱚᱞᱚ, ᱩᱱᱟᱹᱜ ᱥᱚᱢᱚᱭ ᱪᱮᱫ ᱩᱭᱦᱟᱹᱨ ᱟᱛᱮ ᱩᱱᱤ ᱤᱭᱟᱹ ᱟᱠᱟᱫ, ᱚᱱᱟ ᱢᱟ ᱵᱟᱵᱚ ᱞᱟᱹᱭ ᱫᱟᱲᱮᱭᱟᱜᱼᱟ᱾ ᱠᱤᱱᱛᱩ ᱡᱮᱛᱮ ᱵᱮᱲᱮ ᱢᱤᱫᱴᱟᱝ ᱦᱚᱲ ᱵᱚᱱ ᱡᱚᱡᱮᱭᱟ ᱵᱚᱱ, ᱩᱱᱟᱹᱜ ᱥᱚᱢᱚᱭ ᱫᱚ ᱯᱩᱨᱟᱹ ᱟᱡᱟᱜ ᱮᱱᱴᱟᱭᱟᱨ ᱞᱟᱭᱤᱯᱷ ᱨᱮᱱᱟᱜ ᱟᱡᱟᱜ ᱡᱟᱦᱟᱸ ᱠᱟᱹᱢᱤ ᱦᱚᱨᱟ ᱠᱚᱛᱟᱭ, ᱚᱱᱟ ᱠᱚᱦᱚᱸ ᱵᱚᱱ ᱥᱮᱞᱮᱫᱟᱵᱚᱱ ᱚᱱᱟᱨᱮ, ᱟᱨ ᱚᱱᱟ ᱦᱤᱥᱟᱹᱵ ᱛᱮ ᱟᱡᱟᱜ ᱠᱮᱨᱮᱠᱴᱟᱨ ᱵᱚᱱ ᱡᱚᱡᱟᱵᱚᱱ᱾ ᱛᱚ ᱱᱚᱰᱮ ᱚᱱᱠᱟ ᱜᱮ ᱠᱟᱛᱷᱟ ᱦᱩᱭᱱᱟ ᱠᱤ ᱥᱟᱞᱚᱱᱤ ᱢᱩᱨᱢᱩᱣᱟᱜ ᱜᱚᱡ ᱯᱚᱨᱮ ᱦᱚᱸ ᱞᱚᱵᱚ ᱵᱟᱹᱵᱩ ᱵᱟᱝ ᱞᱚᱵᱚ ᱫᱟ ᱩᱱᱤ ᱠᱟᱹᱡ ᱦᱩᱱᱟᱹᱝ ᱮ ᱚᱱᱟ ᱠᱷᱚᱱᱟᱜ ᱩᱰᱩᱠ ᱜᱚᱜ ᱞᱟᱹᱜᱤᱫ ᱥᱚᱢᱵᱷᱚᱵ ᱜᱮᱭᱟ, ᱢᱟᱱᱮ ᱦᱚᱲ ᱩᱱᱟᱹᱜ ᱤᱭᱟᱹᱛᱮ ᱵᱟᱠᱚ ᱧᱮᱞ ᱠᱮᱭᱟ ᱠᱚ᱾ ᱟᱡᱨᱮᱱ ᱡᱟᱦᱟᱸ ᱯᱷᱮᱱᱥ ᱯᱷᱚᱞᱳᱣᱟᱨ ᱛᱟᱦᱮᱸ ᱠᱟᱱᱟ, ᱚᱱᱟ ᱠᱚ ᱜᱷᱟᱴᱟᱣ ᱨᱮᱱᱟᱜ ᱪᱮᱫ ᱦᱚᱸ ᱠᱚᱥᱪᱮᱱ ᱵᱟᱭ ᱨᱟᱠᱟᱵ ᱞᱮᱱ ᱛᱟᱦᱮᱸᱫ᱾ ᱢᱮᱱᱠᱷᱟᱱ ᱡᱮᱛᱮ ᱵᱮᱲᱮ ᱱᱚᱜᱼᱚ ᱱᱚᱣᱟ ᱠᱟᱛᱷᱟ ᱩᱰᱩᱠ ᱮᱱᱟ ᱠᱤ ᱟᱡ ᱢᱮᱨᱮᱰ ᱯᱟᱨᱥᱚᱱ ᱠᱟᱱᱟᱭ ᱟᱨ ᱟᱡᱨᱮᱱ ᱚᱰᱤᱭᱮᱱᱥ ᱴᱷᱮᱱ ᱵᱟᱭ ᱥᱚᱫᱚᱨ ᱟᱠᱟᱫᱼᱟ, ᱤᱱᱟᱹᱜ ᱠᱷᱟᱱ ᱫᱚ ᱱᱚᱣᱟ ᱫᱚ ᱟᱹᱰᱤ ᱡᱳᱨ ᱤᱯᱷᱮᱠᱴ ᱯᱟᱲᱟᱣᱟᱭ ᱠᱟᱱᱟ᱾ ᱟᱨ ᱥᱳᱥᱟᱞ ᱢᱤᱰᱤᱭᱟ ᱨᱮᱢ ᱠᱟᱹᱢᱤᱭᱟ ᱢᱟᱱᱮ ᱡᱟᱦᱟᱸ ᱞᱮᱠᱟᱢ ᱨᱟᱠᱟᱵᱚᱜᱼᱟ, ᱚᱱᱠᱟ ᱜᱮ ᱰᱟᱣᱩᱱᱯᱷᱚᱞ ᱦᱚᱸ ᱦᱩᱭᱩᱜ ᱛᱟᱢᱟ᱾ ᱟᱨ ᱱᱚᱰᱮ ᱠᱷᱚᱱᱟᱜ ᱢᱤᱫᱴᱟᱝ ᱥᱤᱠᱷᱱᱟᱹᱛ ᱦᱚᱸᱵᱚᱱ ᱧᱟᱢᱮᱜᱼᱟ ᱵᱚᱱ ᱠᱤ ᱥᱟᱠᱥᱮᱥ ᱫᱚ ᱢᱩᱪᱟᱹᱫ ᱫᱚ ᱵᱟᱝ ᱠᱟᱱᱟ ᱞᱟᱭᱤᱯᱷ ᱨᱮᱱᱟᱜ᱾ ᱟᱨ ᱦᱚᱲᱟᱜ ᱞᱟᱭᱤᱯᱷ ᱨᱮ ᱡᱟᱦᱟᱸ ᱞᱮᱠᱟ ᱥᱟᱠᱥᱮᱥ ᱦᱤᱡᱩᱜᱼᱟ, ᱰᱟᱣᱩᱱᱯᱷᱚᱞ ᱦᱚᱸ ᱚᱱᱠᱟ ᱜᱮ ᱦᱮᱡ ᱫᱟᱲᱮᱭᱟᱜᱼᱟ ᱟᱪᱟᱱᱟᱠ ᱜᱮ᱾ ᱟᱨ ᱢᱟᱱᱮ ᱯᱨᱚᱠᱨᱤᱛᱤ ᱱᱩᱱᱟᱹᱜ ᱥᱚᱠᱛᱤᱥᱟᱞᱤᱭᱟᱭ ᱡᱮ ᱟᱢ ᱪᱩᱴᱠᱤ ᱛᱮ ᱨᱟᱠᱟᱵ ᱜᱚᱫ ᱠᱟᱢᱟᱭ ᱪᱮᱛᱟᱱ ᱟᱨ ᱢᱤᱫ ᱪᱩᱴᱠᱤ ᱨᱮᱜᱮ ᱢᱟᱱᱮ ᱚᱛ ᱨᱮ ᱥᱮᱴᱮᱨ ᱜᱚᱫ ᱠᱟᱢᱟᱭ, ᱧᱩᱨ ᱢᱮᱭᱟᱭ ᱞᱟᱛᱟᱨ᱾ ᱛᱚ ᱡᱟᱦᱟᱸ ᱟᱵᱚ ᱥᱟᱠᱥᱮᱥ ᱟᱨ ᱟᱱᱥᱟᱠᱥᱮᱥ ᱨᱮᱱᱟᱜ ᱱᱟᱦᱟᱜ ᱠᱟᱛᱷᱟ, ᱚᱱᱟ ᱫᱚ ᱢᱤᱫᱴᱟᱝ ᱥᱟᱭᱠᱮᱞ ᱞᱮᱠᱟ ᱪᱟᱹᱞᱩ ᱠᱚᱜᱼᱟ, ᱡᱟᱦᱟᱸ ᱠᱤ ᱜᱳᱞ ᱜᱳᱞ ᱟᱹᱪᱩᱨ ᱟᱠᱟ ᱛᱟᱦᱮᱱᱟ᱾ ᱟᱨ ᱞᱟᱭᱤᱯᱷ ᱨᱮ ᱚᱱᱟ ᱠᱚ ᱚᱵᱷᱚᱨᱠᱚᱢ ᱟᱛᱮ ᱢᱟᱲᱟᱝ ᱛᱮᱢᱟ ᱞᱟᱦᱟᱜ ᱦᱩᱭᱩᱜ ᱜᱮᱭᱟ᱾ ᱛᱚ ᱱᱚᱜᱼᱚ ᱱᱚᱣᱟ ᱠᱚ ᱠᱟᱛᱷᱟ ᱤᱫᱤᱭᱟᱛᱮ ᱜᱮ ᱱᱟᱦᱟᱜ ᱱᱤᱛᱚᱜ ᱫᱚ ᱜᱷᱮᱨᱟᱣ ᱮᱥᱮᱫ ᱟᱠᱟᱱᱟᱭ ᱞᱚᱵᱚ ᱵᱟᱹᱵᱩ ᱫᱚ᱾ ᱟᱨ ᱞᱚᱵᱚ ᱫᱟ ᱫᱚ, ᱞᱚᱵᱚ ᱵᱟᱹᱵᱩᱧ ᱢᱮᱱᱮᱫᱼᱟ, ᱪᱮᱫᱟᱜ ᱥᱮ ᱟᱹᱰᱤᱜᱟᱱ ᱦᱚᱲ ᱫᱤᱫᱤ ᱫᱤᱫᱤ ᱯᱮ ᱦᱚᱦᱚᱣᱟᱹᱧ ᱠᱷᱟᱹᱛᱤᱨ ᱜᱮ ᱟᱫᱚ ᱡᱷᱚᱛᱚ ᱜᱮ ᱱᱟᱦᱟᱜ ᱵᱟᱹᱵᱩ ᱜᱮ ᱦᱚᱦᱚ ᱥᱟᱱᱟᱧᱟ᱾ ᱟᱫᱚ ᱱᱟᱦᱟᱜ ᱪᱚᱞᱚ, ᱚᱱᱟ ᱫᱚ ᱱᱟᱦᱟᱜ ᱤᱠᱟᱹ ᱠᱟᱹᱧ ᱛᱟᱵᱚᱱ ᱯᱮ᱾ ᱛᱚ ᱤᱧᱟᱹᱜ ᱠᱚᱥᱪᱮᱱ ᱢᱟᱨᱠ ᱫᱚ ᱱᱚᱣᱟ ᱛᱟᱦᱮᱸ ᱠᱟᱱᱟ ᱞᱚᱵᱚ ᱵᱟᱹᱵᱩ ᱤᱫᱤᱭᱟᱛᱮ, ᱠᱤ ᱡᱩᱫᱤ ᱵᱤ ᱢᱟᱱᱮ ᱵᱟᱯᱞᱟ ᱟᱠᱟᱱ ᱜᱮ ᱛᱟᱦᱮᱱᱮ ᱟᱨ ᱢᱟᱹᱡᱷᱤ ᱢᱚᱬᱮ ᱦᱚᱲ ᱠᱚ ᱫᱩᱲᱩᱵ ᱟᱠᱟᱱ ᱜᱮᱭᱟ ᱠᱚ, ᱟᱨ ᱢᱟᱹᱡᱷᱤ ᱢᱚᱬᱮ ᱦᱚᱲ ᱡᱟᱦᱟᱸ ᱡᱟᱭᱜᱟ ᱨᱮᱠᱚ ᱫᱩᱲᱩᱵ ᱟᱠᱟᱱᱟ ᱠᱚ, ᱤᱱᱟᱹ ᱠᱟᱛᱷᱟ ᱫᱚ ᱦᱩᱱᱟᱹᱝ ᱪᱷᱟᱹᱯᱤᱛ ᱨᱮᱱᱟᱜ ᱵᱟᱝ ᱛᱟᱦᱮᱸ ᱠᱟᱱᱟ᱾ ᱪᱮᱫᱟᱜ ᱥᱮ ᱡᱟᱦᱟᱸ ᱛᱤᱥ ᱨᱮᱦᱚᱸ ᱚᱱᱟ ᱫᱚ ᱩᱰᱩᱠᱚᱜ ᱜᱮᱭᱟ, ᱥᱚᱫᱚᱨᱚᱜ ᱜᱮᱭᱟ᱾ ᱢᱟᱹᱡᱷᱤ ᱢᱚᱬᱮ ᱦᱚᱲ ᱡᱟᱦᱟᱸ ᱨᱮᱠᱚ ᱫᱩᱲᱩᱵ ᱮᱱᱟ ᱠᱚ, ᱢᱟᱱᱮ ᱡᱟᱦᱟᱸ ᱠᱟᱛᱷᱟ ᱚᱱᱟ ᱫᱚ ᱥᱚᱫᱚᱨᱚᱜ ᱜᱮᱭᱟ᱾ ᱟᱨ ᱡᱩᱫᱤ ᱦᱩᱱᱟᱹᱝ ᱢᱟᱹᱡᱷᱤ ᱢᱚᱬᱮ ᱦᱚᱲ ᱵᱟᱠᱚ ᱫᱩᱲᱩᱵ ᱠᱚᱜᱼᱟ ᱠᱚ, ᱟᱦᱨᱮ ᱵᱟᱦᱨᱮ ᱛᱟᱦᱮᱸ ᱠᱚᱜ ᱟᱢ, ᱡᱟᱸᱜᱟ ᱟᱹᱨᱩᱵ ᱵᱟᱝ ᱦᱩᱭ ᱠᱚᱜᱼᱟ, ᱢᱟᱹᱡᱷᱤ ᱢᱚᱬᱮ ᱦᱚᱲᱟᱜ ᱦᱤᱥᱟᱹᱵ ᱨᱮ ᱵᱟᱢ ᱛᱟᱦᱮᱸ ᱠᱚᱜᱼᱟ, ᱵᱟᱦᱨᱮ ᱨᱮ ᱵᱟᱹᱦᱩᱢ ᱫᱚᱦᱚ ᱠᱟᱠᱚᱣᱟ, ᱚᱱᱟ ᱠᱚᱫᱚ ᱦᱩᱱᱟᱹᱝ ᱵᱟᱠᱚ ᱥᱟᱵ ᱠᱮᱭᱟ ᱠᱚ ᱦᱩᱱᱟᱹᱝ ᱫᱚ᱾ ᱟᱨ ᱚᱱᱟ ᱫᱚ ᱯᱨᱩᱯᱷ ᱦᱚᱸ ᱵᱟᱠᱚ ᱯᱨᱩᱯᱷ ᱫᱟᱲᱮᱭᱟᱜᱼᱟ ᱚᱠᱚᱭ ᱦᱚᱸ᱾ ᱦᱚᱸ, ᱯᱨᱩᱯᱷ ᱪᱤᱠᱟᱹᱛᱮ ᱯᱨᱩᱯᱷᱚᱜᱼᱟ? ᱪᱮᱫᱟᱜ ᱥᱮ ᱟᱡᱟᱜ ᱛᱤ ᱛᱮ ᱜᱤᱫᱽᱨᱟᱹ ᱢᱮᱱᱟᱜ ᱠᱤᱱᱟ᱾ ᱛᱚ ᱩᱱᱠᱤᱱ ᱤᱫᱤᱭᱟᱛᱮ ᱦᱚᱸ ᱱᱚᱣᱟ ᱫᱚ ᱯᱨᱩᱯᱷ ᱫᱟᱲᱮᱭᱟᱜ ᱜᱮᱭᱟ ᱱᱮᱛᱟᱨᱟᱜ ᱤᱭᱟᱹ ᱨᱮᱫᱚ, ᱠᱤᱱᱛᱩ ᱢᱟᱹᱡᱷᱤ ᱢᱚᱬᱮ ᱦᱚᱲ ᱫᱚ ᱦᱩᱱᱟᱹᱝ ᱚᱱᱠᱟ ᱫᱚ ᱵᱟᱠᱚ ᱤᱭᱟᱹ ᱠᱮᱭᱟ ᱟᱨ ᱩᱱᱟᱹᱜ ᱤᱯᱷᱮᱠᱴ ᱯᱟᱞᱮᱱ ᱵᱟᱭ ᱯᱟᱲᱟᱣ ᱠᱚᱜ ᱛᱟᱭᱟ᱾ ᱛᱚ ᱱᱚᱜᱼᱚ ᱱᱚᱣᱟ ᱡᱚ ᱢᱟᱱᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱟᱯᱮ ᱧᱮᱞᱮᱫ ᱠᱚᱣᱟ ᱯᱮ ᱤᱱᱯᱷᱞᱩᱭᱮᱱᱥᱟᱨ ᱠᱚ, ᱤᱱᱠᱞᱩᱰ ᱢᱤ, ᱦᱮᱞᱟ, ᱤᱧ ᱦᱚᱸ ᱤᱱᱠᱞᱩᱰ ᱧᱚᱜ ᱠᱟᱹᱧ ᱯᱮ᱾ ᱛᱚ ᱛᱤᱥ ᱨᱮᱦᱚᱸ ᱟᱭᱰᱚᱞ ᱫᱚ ᱚᱠᱚᱭ ᱦᱚᱸ ᱟᱞᱚᱯᱮ ᱢᱟᱱᱟᱣ ᱠᱚᱣᱟ᱾ ᱤᱧ ᱢᱟ ᱚᱠᱚᱭ ᱦᱚᱸ ᱟᱭᱰᱚᱞ ᱵᱟᱹᱧ ᱢᱟᱱᱟᱣ ᱠᱚᱣᱟ, ᱟᱨ ᱛᱤᱥ ᱨᱮᱦᱚᱸ ᱟᱭᱰᱚᱞ ᱫᱚ ᱟᱞᱚᱯᱮ ᱢᱟᱱᱟᱣ ᱠᱚᱣᱟ᱾ ᱪᱮᱫᱟᱜ ᱥᱮ ᱯᱨᱚᱛᱮᱠ ᱦᱚᱲ ᱞᱟᱹᱭ ᱠᱮᱜ ᱟᱹᱧ ᱯᱟᱨᱟ, ᱡᱟᱦᱟᱸ ᱞᱮᱠᱟ ᱟᱵᱚ ᱵᱚᱱ ᱧᱮᱞᱚᱜᱼᱟ, ᱟᱵᱚ ᱚᱱᱠᱟ ᱫᱚ ᱵᱟᱝ ᱠᱟᱱᱟ ᱵᱚᱱ᱾ ᱟᱨ ᱡᱟᱦᱟᱸ ᱞᱮᱠᱟ ᱤᱱᱟᱹ ᱦᱤᱞᱳᱜ ᱪᱷᱟᱹᱰᱩᱭ ᱵᱷᱤᱰᱤᱭᱳ ᱡᱟᱦᱟᱸᱧ ᱵᱮᱱᱟᱣ ᱞᱮᱫ ᱛᱟᱦᱮᱱ, ᱚᱱᱟᱨᱮ ᱡᱟᱦᱟᱸ ᱞᱮᱠᱟᱧ ᱞᱟᱹᱭ ᱠᱮᱜᱼᱟ ᱠᱤ ᱡᱟᱦᱟᱸᱭ 24 ᱜᱷᱚᱱᱴᱟ ᱚᱲᱟᱜ ᱨᱮ ᱛᱟᱦᱮᱱᱟ, ᱩᱱᱤ ᱱᱟᱭ ᱵᱟᱲᱟᱭᱟ ᱠᱤ ᱤᱧᱤᱡ ᱯᱚᱨᱤᱵᱟᱨ ᱨᱤᱱᱤᱡ ᱚᱠᱚᱭ ᱢᱮᱢᱵᱚᱨᱟᱜ ᱫᱚ ᱚᱠᱟ ᱞᱮᱠᱟᱱ ᱠᱮᱨᱮᱠᱴᱚᱨ ᱠᱟᱱᱟ᱾ ᱟᱨ ᱵᱟᱦᱨᱮ ᱠᱷᱚᱱ ᱡᱟᱦᱟᱸᱭ ᱯᱮᱲᱟ ᱯᱟᱹᱲᱦᱟᱹ ᱠᱚ ᱦᱮᱡ ᱠᱚᱜᱼᱟ, ᱩᱱᱠᱩ ᱫᱚ ᱛᱤᱥ ᱨᱮᱦᱚᱸ ᱵᱟᱠᱚ ᱡᱚᱡᱽ ᱫᱟᱲᱮᱭᱟᱜᱼᱟ ᱡᱮ ᱱᱩᱭ ᱦᱚᱲᱟᱜ ᱠᱮᱨᱮᱠᱴᱚᱨ ᱪᱮᱫ ᱠᱟᱱᱟ᱾ ᱚᱱᱠᱟᱱ ᱠᱟᱛᱷᱟ ᱠᱟᱱᱟ, ᱡᱟᱦᱟᱸᱭ ᱟᱢ ᱥᱟᱶᱨᱮ 24 ᱜᱷᱚᱱᱴᱟᱭ ᱛᱟᱦᱮᱱᱟ, ᱩᱱᱤ ᱜᱮ ᱵᱟᱲᱟᱭᱟ, ᱦᱮᱸ ᱥᱮ? ᱛᱚ ᱦᱚᱸ, ᱤᱱᱯᱷᱞᱩᱭᱮᱱᱥ ᱟᱯᱮ ᱪᱮᱫ ᱞᱮᱠᱟ? ᱤᱱᱯᱷᱞᱩᱭᱮᱱᱥ ᱟᱯᱮ ᱴᱷᱤᱠ ᱜᱮᱭᱟ, ᱡᱟᱦᱟᱸ ᱵᱮᱥ ᱡᱤᱱᱤᱥ ᱠᱟᱱᱟ ᱚᱱᱟ ᱫᱚ ᱨᱤᱥᱤᱵᱷ ᱯᱮ, ᱠᱤᱱᱛᱩ ᱛᱤᱥ ᱨᱮᱦᱚᱸ ᱜᱚᱰ ᱢᱮᱱᱛᱮ ᱫᱚ ᱟᱞᱚᱯᱮ ᱢᱟᱱᱟᱣ ᱠᱚᱣᱟ᱾ ᱡᱟᱦᱟᱸ ᱛᱤᱱᱟᱹᱜ ᱠᱨᱤᱭᱮᱴᱚᱨ ᱠᱚ ᱮᱢᱟᱱ ᱛᱮᱢᱟᱱ ᱯᱮ ᱧᱮᱞᱮᱫ ᱠᱚᱣᱟ, ᱱᱩᱭ ᱜᱮ ᱵᱷᱚᱜᱚᱵᱟᱱ ᱠᱟᱱᱟᱭ, ᱱᱩᱭ ᱡᱟᱦᱟᱸᱭ ᱢᱮᱱᱟ ᱚᱱᱟ ᱜᱮ ᱥᱟᱹᱨᱤ, ᱚᱱᱠᱟ ᱫᱚ ᱵᱟᱝᱟ᱾ ᱠᱤ ᱚᱱᱫᱷᱚ ᱵᱷᱚᱲᱤᱭᱟ ᱜᱩᱴᱮ ᱵᱷᱚᱞ ᱯᱟᱭᱵᱟ, ᱵᱤᱥᱣᱟᱥ ᱡᱟᱦᱟᱸ ᱡᱤᱱᱤᱥ, ᱚᱱᱟ ᱫᱚ ᱟᱫᱚ ᱚᱱᱠᱟ ᱫᱚ ᱟᱞᱚᱯᱮ ᱤᱭᱟᱹᱭᱟ᱾ ᱟᱯᱮ ᱥᱚᱵᱩᱵᱮᱲᱮ ᱯᱷᱮᱭᱟᱨ ᱜᱮᱢ ᱠᱷᱮᱞ ᱯᱮ, ᱢᱚᱛᱞᱚᱵ ᱡᱚᱡᱽ ᱞᱮᱠᱟ᱾ ᱢᱤᱫᱴᱟᱝ ᱡᱚᱡᱽ ᱫᱚ ᱩᱱᱤ ᱫᱚ ᱵᱟᱱᱟᱨ ᱥᱟᱭᱤᱰ ᱨᱮᱱᱟᱜ ᱜᱮ ᱧᱮᱞᱟᱭ᱾ ᱟᱨ ᱱᱚᱜᱼᱚᱭ ᱡᱮ ᱥᱟᱞᱚᱱᱤ ᱢᱩᱨᱢᱩ ᱜᱚᱡ ᱮᱱ ᱯᱚᱨᱮ ᱡᱟᱦᱟᱸ ᱞᱮᱠᱟ ᱱᱟᱦᱟᱜ ᱥᱟᱯᱳᱨᱴ ᱮ ᱧᱟᱢᱮᱜᱼᱟ ᱞᱚᱵᱚ, ᱚᱱᱠᱟ ᱫᱚ ᱵᱟᱝᱟ᱾ ᱢᱤᱫᱴᱟᱝ ᱦᱩᱭ ᱠᱟᱱᱟ ᱜᱷᱚᱴᱚᱱᱟ, ᱢᱟᱱᱮ ᱟᱵᱚ ᱫᱚ ᱢᱤᱭᱩᱪᱩᱣᱟᱞ ᱜᱮᱵᱚᱱ ᱛᱟᱦᱮᱱᱟ ᱟᱨ ᱧᱮᱞ ᱟᱵᱚᱱ ᱚᱠᱟ ᱯᱟᱥᱴᱟ ᱪᱮᱫ, ᱚᱱᱟ ᱠᱚ ᱡᱷᱚᱛᱚ ᱵᱟᱰᱟᱭ ᱟᱛᱮ ᱜᱮ ᱨᱟᱭ ᱮᱢ ᱵᱷᱟᱹᱜᱤᱜ ᱛᱟᱵᱚᱱᱟ᱾ ᱠᱤᱱᱛᱩ ᱱᱚᱰᱮ ᱢᱤᱫᱴᱟᱝ ᱡᱤᱱᱤᱥ ᱞᱟᱹᱜᱤᱫ ᱛᱮ ᱟᱨᱦᱚᱸ ᱢᱤᱫᱴᱟᱝ ᱡᱤᱱᱤᱥ ᱥᱚᱫᱚᱨ ᱮᱱᱟ, ᱦᱮᱸ ᱥᱮ? ᱛᱚ ᱱᱚᱰᱮ ᱢᱟ ᱚᱱᱟ ᱠᱟᱛᱷᱟ ᱦᱩᱭᱱᱟ ᱥᱮ, ᱦᱟᱴᱟᱜ ᱛᱮᱢᱟ ᱦᱟᱹᱛᱤ ᱵᱟᱭ ᱫᱟᱯᱟᱞᱚᱜᱼᱟ, ᱚᱱᱠᱟᱱ ᱫᱷᱟᱨᱟ ᱠᱟᱛᱷᱟ᱾ ᱛᱟᱨᱯᱚᱨᱮ ᱱᱮᱠᱥᱴ ᱟᱨᱦᱚᱸ ᱢᱤᱫᱴᱟᱝ ᱠᱚᱥᱪᱮᱱ ᱤᱧᱟᱹᱜ ᱢᱚᱱᱮᱨᱮ ᱨᱟᱠᱟᱵᱚᱜ ᱠᱟᱱᱟ, ᱦᱩᱭᱛᱚ ᱦᱩᱭ ᱫᱟᱲᱮᱭᱟᱜᱼᱟ ᱟᱯᱮ ᱚᱰᱤᱭᱮᱱᱥ ᱠᱚᱣᱟᱜ ᱢᱚᱱᱮ ᱨᱮᱫᱚ ᱚᱱᱟ ᱫᱚ ᱨᱟᱠᱟᱵᱚᱜ ᱠᱟᱱᱟ ᱥᱮ ᱵᱟᱝᱟ, ᱠᱤᱱᱛᱩ ᱤᱧᱟᱹᱜ ᱢᱚᱱᱮ ᱨᱮᱫᱚ ᱨᱟᱠᱟᱵᱚᱜ ᱠᱟᱱ ᱠᱷᱟᱹᱛᱤᱨ ᱤᱧ ᱠᱩᱞᱤᱭᱮᱫ ᱯᱮᱭᱟ᱾ ᱟᱨ ᱤᱧ ᱫᱚ ᱢᱤᱫᱴᱟᱝ ᱦᱟᱣᱩᱥ ᱣᱟᱭᱤᱯᱷ ᱠᱟᱹᱱᱟᱹᱧ, ᱢᱟᱲᱟᱝ ᱨᱤᱧ ᱞᱟᱹᱭ ᱟᱠᱟᱫ ᱯᱮᱭᱟ, ᱤᱧᱟᱹᱜ ᱫᱩᱱᱤᱭᱟᱹ ᱫᱚ ᱱᱚᱣᱟ ᱢᱳᱵᱟᱭᱤᱞ ᱛᱮᱜᱮ ᱱᱟᱦᱟᱜ ᱵᱟᱦᱨᱮ ᱫᱩᱱᱤᱭᱟᱹ ᱫᱩᱧ ᱧᱮᱞᱮᱫᱼᱟ, ᱟᱨ ᱵᱟᱝᱠᱷᱟᱱ ᱫᱚ ᱤᱧ ᱫᱚ 24 ᱜᱷᱚᱱᱴᱟ ᱱᱚᱣᱟ ᱚᱲᱟᱜ ᱵᱷᱤᱛᱤᱨ ᱨᱮᱜᱮᱧ ᱛᱟᱦᱮᱱ ᱠᱟᱱᱟ᱾ ᱛᱚ ᱵᱟᱦᱨᱮ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱡᱤᱱᱤᱥ ᱫᱚ ᱤᱧ ᱫᱚ ᱡᱩᱫᱤᱧ ᱵᱟᱲᱟᱭᱮᱫ ᱠᱷᱟᱱ ᱢᱳᱵᱟᱭᱤᱞ ᱛᱮᱜᱮᱧ ᱵᱟᱲᱟᱭᱮᱫᱼᱟ᱾ ᱟᱨ ᱯᱷᱤᱡᱤᱠᱟᱞᱤ ᱯᱨᱮᱡᱮᱱᱴ ᱟᱛᱮ ᱫᱚ ᱚᱠᱟ ᱡᱤᱱᱤᱥ ᱦᱚᱸ ᱱᱟᱦᱟᱜ ᱤᱧ ᱫᱚ ᱵᱟᱹᱧ ᱵᱟᱲᱟᱭᱮᱫᱼᱟ᱾ ᱚᱱᱟ ᱠᱷᱟᱹᱛᱤᱨ ᱤᱧ ᱡᱟᱦᱟᱸ ᱤᱧᱟᱹᱜ ᱱᱚᱡᱚᱨᱤᱭᱟ ᱛᱤᱧ ᱧᱮᱞᱮᱫᱼᱟ, ᱚᱱᱟ ᱫᱚ ᱢᱳᱵᱟᱭᱤᱞ ᱛᱮ ᱤᱧ ᱡᱟᱦᱟᱸᱧ ᱧᱮᱞ ᱫᱟᱲᱮᱭᱟᱜ ᱠᱟᱱᱟ ᱥᱳᱥᱟᱞ ᱢᱤᱰᱤᱭᱟ ᱛᱷᱨᱳ ᱛᱮ, ᱚᱱᱟ ᱛᱷᱨᱳ ᱛᱮᱜᱮ ᱤᱧ ᱫᱩᱧ ᱡᱟᱡᱽᱢᱮᱱᱴ ᱮᱫᱼᱟ᱾ ᱟᱨ ᱚᱱᱟ ᱛᱷᱨᱳ ᱛᱮᱜᱮ ᱤᱧ ᱫᱩᱧ ᱞᱟᱹᱭᱮᱫᱼᱟ᱾ ᱦᱩᱭ ᱫᱟᱲᱮᱭᱟᱜᱼᱟ ᱱᱚᱣᱟ ᱠᱷᱟᱹᱛᱤᱨ ᱛᱮ ᱤᱧᱟᱹᱜ ᱟᱹᱰᱤᱜᱟᱱ ᱡᱟᱡᱽᱢᱮᱱᱴ ᱜᱟᱞᱟᱛ ᱦᱚᱸ ᱦᱩᱭ ᱫᱟᱲᱮᱭᱟᱜᱼᱟ, ᱢᱮᱱᱠᱷᱟᱱ ᱪᱤᱠᱟᱹᱭᱟᱵᱚᱱ, ᱢᱟᱹᱱᱢᱤ ᱠᱟᱱᱟ ᱵᱚᱱ᱾ ᱛᱚ ᱡᱟᱦᱟᱸ ᱱᱟᱦᱟᱜ ᱟᱵᱚᱣᱟᱜ ᱢᱚᱱᱮᱨᱮ ᱪᱟᱹᱞᱩᱜᱼᱟ, ᱚᱱᱟ ᱜᱮᱵᱚᱱ ᱥᱚᱫᱚᱨᱮᱫᱼᱟ ᱵᱚᱱ᱾ ᱛᱚ ᱥᱮᱠᱮᱱᱰ ᱠᱟᱛᱷᱟ ᱡᱟᱦᱟᱸᱧ ᱞᱟᱹᱭᱮᱫᱼᱟ, ᱥᱟᱞᱚᱱᱤ ᱤᱫᱤᱭᱟᱛᱮ ᱦᱚᱸ, ᱚᱱᱟ ᱦᱚᱸ ᱤᱧᱟᱹᱜ ᱟᱹᱰᱤ ᱢᱟᱨᱟᱝ ᱠᱚᱥᱪᱮᱱ ᱤᱧᱟᱹᱜ ᱢᱚᱱᱮᱨᱮ ᱨᱟᱠᱟᱵ ᱟᱠᱟᱱᱟ᱾ ᱧᱮᱞᱛᱮ ᱩᱱᱟᱹᱜ ᱮᱡᱩᱠᱮᱴᱮᱰ ᱮ ᱧᱮᱞᱚᱜ ᱠᱟᱱᱟᱭ, ᱩᱱᱟᱹᱜ ᱢᱚᱰᱟᱨᱱ ᱮ ᱧᱮᱞᱚᱜ ᱠᱟᱱᱟᱭ᱾ ᱛᱟᱨᱯᱚᱨᱮ ᱡᱟᱦᱟᱸᱧ ᱢᱮᱱᱟ ᱠᱤ ᱢᱚᱰᱟᱨᱱ ᱡᱩᱜᱽ ᱨᱮ ᱡᱟᱦᱟᱱᱟᱜ ᱠᱳᱣᱟᱞᱤᱴᱤ ᱛᱟᱦᱮᱱ ᱫᱚᱨᱠᱟᱨ ᱩᱱᱤ ᱠᱩᱲᱤ ᱴᱷᱮᱱ, ᱡᱷᱚᱛᱚᱱᱟᱜ ᱧᱮᱞᱚᱜᱚᱜ ᱠᱟᱱᱟ, ᱦᱮᱸ ᱥᱮ? ᱡᱷᱚᱛᱚᱱᱟᱜ ᱧᱮᱞᱚᱜᱚᱜ ᱠᱟᱱᱟ, ᱢᱟᱱᱮ, ᱛᱚ ᱩᱱᱤ ᱥᱩᱭᱥᱟᱭᱤᱰ ᱜᱮ ᱪᱮᱫᱟᱜ ᱮ ᱵᱟᱪᱷᱟᱣ ᱠᱮᱜᱼᱟᱭ ᱦᱚᱨ? ᱢᱤᱫ ᱦᱚᱲ ᱫᱷᱳᱠᱟᱭ ᱮᱢᱟᱢᱟᱭ ᱢᱮᱱᱛᱮ ᱥᱩᱭᱥᱟᱭᱤᱰ ᱜᱮ ᱢᱩᱪᱟᱹᱫ ᱰᱟᱦᱟᱨ ᱠᱟᱱᱟ, ᱚᱱᱟ ᱢᱟ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱚᱱᱠᱟᱱᱟᱜ ᱪᱮᱫ ᱠᱟᱨᱚᱱ ᱢᱮᱱᱟᱜ ᱠᱷᱟᱹᱛᱤᱨ ᱟᱡ ᱡᱤᱣᱤ ᱟᱞᱟᱭ ᱜᱮ ᱢᱩᱪᱟᱹᱫ ᱰᱟᱦᱟᱨ ᱞᱮᱠᱟᱭ ᱵᱩᱡᱷᱟᱹᱣ ᱠᱮᱜᱼᱟ? ᱡᱩᱫᱤ ᱟᱡ ᱮ ᱪᱟᱦᱟᱣ ᱠᱮ ᱠᱷᱟᱱ ᱦᱩᱱᱟᱹᱝ, ᱞᱚᱵᱚ ᱦᱟᱸᱥᱫᱟ ᱢᱟ ᱥᱳᱥᱟᱞ ᱢᱤᱰᱤᱭᱟ ᱨᱮ ᱠᱟᱹᱢᱤ ᱠᱟᱱᱟᱭ, ᱩᱱᱤ ᱯᱟᱵᱽᱞᱤᱠ ᱯᱷᱤᱜᱟᱨ ᱠᱟᱱᱟᱭ, ᱛᱚ ᱩᱱᱤ ᱮᱠᱥᱯᱳᱡᱽ ᱫᱟᱲᱮᱭᱟᱭ ᱠᱮᱭᱟᱭ, ᱩᱱᱤ ᱫᱤᱥᱚᱢ ᱦᱚᱲ ᱥᱟᱢᱟᱝ ᱨᱮ ᱥᱚᱫᱚᱨ ᱫᱟᱲᱮᱭᱟᱜ ᱠᱮᱛᱟᱭᱟᱭ ᱡᱮ ᱱᱩᱭ ᱦᱚᱲᱟᱜ ᱠᱮᱨᱮᱠᱴᱟᱨ ᱫᱚ ᱱᱚᱣᱟ ᱠᱟᱱᱟ ᱟᱨ ᱠᱩᱲᱤ ᱱᱚᱝᱠᱟᱭ ᱯᱷᱟᱥᱟᱣᱮᱫ ᱠᱚᱣᱟᱭ, ᱤᱧ ᱦᱚᱧ ᱯᱷᱟᱥᱟᱣ ᱠᱟᱱᱟ, ᱦᱮᱸ ᱥᱮ? ᱟᱡ ᱴᱷᱮᱱ ᱥᱟᱯᱷᱤᱥᱤᱭᱮᱱᱴ ᱱᱤᱦᱟᱹᱛᱤ ᱮᱵᱷᱤᱰᱮᱱᱥ ᱛᱟᱦᱮᱸ ᱠᱚᱜ ᱠᱷᱟᱹᱛᱤᱨ ᱜᱮ, ᱟᱡ ᱯᱨᱩᱯᱷ ᱮ ᱧᱟᱢ ᱟᱠᱟᱫ ᱠᱷᱟᱹᱛᱤᱨ ᱜᱮ ᱟᱡ ᱫᱩᱠᱮ ᱵᱩᱡᱷᱟᱹᱣ ᱟᱠᱟᱫ ᱛᱮ ᱥᱩᱭᱥᱟᱭᱤᱰ ᱟᱠᱟᱫᱼᱟᱭ, ᱚᱱᱟ ᱵᱚᱱ ᱞᱟᱹᱭ ᱫᱟᱲᱮᱭᱟᱜᱼᱟ᱾ ᱡᱩᱫᱤ ᱟᱡ ᱴᱷᱮᱱ ᱥᱟᱯᱷᱤᱥᱤᱭᱮᱱᱴ ᱮᱵᱷᱤᱰᱮᱱᱥ ᱛᱟᱦᱮᱸ ᱠᱟᱱᱟ, ᱯᱨᱩᱯᱷ ᱛᱟᱦᱮᱸ ᱠᱟᱱᱟ, ᱱᱩᱭ ᱦᱚᱲ ᱤᱧ ᱫᱷᱳᱠᱟᱭ ᱤᱢᱟᱹᱧ ᱠᱟᱱᱟᱭ, ᱟᱡ ᱢᱟᱱᱮ ᱯᱩᱨᱟᱹ ᱠᱚᱱᱯᱷᱟᱨᱢ ᱮᱱᱟᱭ, ᱛᱟᱨᱯᱚᱨᱮ ᱡᱮᱭᱥᱮ ᱩᱱᱤ ᱥᱩᱭᱥᱟᱭᱤᱰ ᱠᱟᱜᱼᱟᱭ᱾ ᱵᱟᱠᱷᱟᱱ ᱮᱦᱨᱟ ᱜᱮᱦᱨᱟ ᱢᱤᱫᱴᱟᱝ ᱫᱩᱞᱟᱹᱲᱟᱢ, ᱟᱢᱤᱡ ᱫᱩᱞᱟᱹᱲᱤᱭᱟᱹ ᱠᱷᱚᱱ ᱟᱨᱦᱚᱸ ᱮᱴᱟᱜ ᱦᱚᱲ ᱠᱤ ᱡᱟᱹᱥᱛᱤᱢ ᱵᱤᱥᱣᱟᱥᱟᱭᱟ? ᱛᱤᱥ ᱨᱮᱦᱚᱸ ᱵᱟᱝᱟ᱾ ᱛᱚ ᱟᱢᱤᱡ ᱫᱩᱞᱟᱹᱲᱤᱭᱟᱹ ᱪᱮᱛᱟᱱ ᱨᱮ ᱟᱢᱟᱜ ᱵᱤᱥᱣᱟᱥ ᱢᱮᱱᱟᱜᱼᱟ, ᱟᱨ ᱮᱦᱨᱟ ᱜᱮᱦᱨᱟ ᱚᱠᱚᱭ ᱦᱮᱡ ᱠᱟᱛᱮ ᱞᱟᱹᱭᱟᱫ ᱢᱮᱭᱟ ᱠᱤ ᱯᱷᱟᱞᱱᱟ ᱟᱢᱤᱡ ᱫᱩᱞᱟᱹᱲ ᱫᱚ ᱱᱚᱝᱠᱟᱱᱟᱭ ᱚᱱᱠᱟᱱᱟᱭ, ᱛᱚ ᱩᱱᱤᱢ ᱵᱤᱥᱣᱟᱥ ᱜᱚᱫ ᱟᱭ ᱛᱮ ᱟᱢᱮᱢ ᱯᱟᱹᱥᱤ ᱜᱚᱡᱚᱜᱼᱟ? ᱛᱤᱥ ᱨᱮᱦᱚᱸ ᱵᱟᱝᱟ᱾ ᱚᱱᱟ ᱡᱟᱸᱪ ᱯᱚᱲᱛᱟᱞᱟᱢ, ᱚᱱᱟ ᱨᱮᱱᱟᱜ ᱯᱨᱩᱯᱷ ᱮᱢ ᱧᱟᱢᱟ, ᱛᱟᱨᱯᱚᱨᱮ ᱱᱟ ᱟᱢ ᱩᱱᱤ ᱥᱟᱞᱟᱜ ᱵᱮᱦᱮᱥ ᱵᱟᱡᱤᱭᱟᱢ, ᱵᱟᱠᱷᱟᱱ ᱡᱟᱦᱟᱱᱟᱜ ᱮᱢ ᱡᱟᱦᱟᱸ ᱪᱤᱠᱟᱹᱭᱟ᱾ ᱛᱚ ᱡᱩᱫᱤ ᱟᱡ ᱴᱷᱮᱱ ᱥᱟᱯᱷᱤᱥᱤᱭᱮᱱᱴ ᱮᱵᱷᱤᱰᱮᱱᱥ ᱛᱟᱦᱮᱸ ᱠᱟᱱᱟ, ᱥᱟᱯᱷᱤᱥᱤᱭᱮᱱᱴ ᱟᱡ ᱠᱚᱱᱯᱷᱟᱨᱢ ᱞᱮᱱᱟᱭ, ᱟᱡ ᱴᱷᱮᱱ ᱯᱨᱩᱯᱷ ᱛᱟᱦᱮᱸ ᱠᱟᱱᱟ, ᱛᱚ ᱟᱹᱰᱤᱜᱟᱱ ᱦᱚᱨ ᱛᱟᱦᱮᱸ ᱠᱟᱱᱟ᱾ ᱦᱩᱭᱛᱚ ᱦᱩᱭ ᱫᱟᱲᱮᱭᱟᱜᱼᱟ ᱞᱚᱵᱚ ᱦᱟᱸᱥᱫᱟ ᱥᱟᱞᱟᱜ ᱚᱱᱟ ᱢᱤᱭᱩᱪᱩᱣᱟᱞ ᱰᱤᱥᱠᱟᱥᱚᱱ ᱟᱛᱮ ᱡᱟᱦᱟᱱᱟᱜ ᱢᱤᱫᱴᱟᱝ ᱤᱭᱟᱹ ᱠᱤᱱ ᱩᱰᱩᱠ ᱠᱮᱭᱟ᱾ ᱡᱩᱫᱤ ᱩᱱᱟᱹᱜ ᱜᱮ ᱫᱩᱞᱟᱹᱲᱮ ᱠᱟᱱᱟ, ᱩᱱᱤ ᱵᱟᱭ ᱵᱟᱹᱜᱤ ᱫᱟᱲᱮᱭᱟᱜᱼᱟ, ᱩᱱᱤ ᱵᱟᱠᱷᱟᱱ ᱡᱤᱣᱮᱫ ᱵᱟᱭ ᱛᱟᱦᱮᱸ ᱫᱟᱲᱮᱭᱟᱜᱼᱟ, ᱛᱚ ᱡᱟᱦᱟᱱᱟᱜ ᱜᱮ ᱢᱤᱫᱴᱟᱝ ᱰᱤᱥᱤᱥᱚᱱ ᱠᱤᱱ ᱦᱟᱛᱟᱣ ᱠᱮᱭᱟ, ᱦᱮᱸ ᱥᱮ? ᱟᱨ ᱵᱟᱝᱠᱷᱟᱱ ᱡᱩᱫᱤ ᱚᱱᱟ ᱵᱟᱝ ᱦᱩᱭ ᱞᱮᱱᱠᱷᱟᱱ ᱫᱚ, ᱡᱩᱫᱤ ᱟᱡ ᱯᱷᱤᱞᱮᱫ ᱛᱟᱦᱮᱱᱟ ᱠᱤ ᱟᱡ ᱫᱷᱳᱠᱟᱭ ᱮᱢ ᱟᱠᱟᱫᱮ ᱜᱮᱭᱟᱭ, ᱫᱷᱳᱠᱟᱭ ᱧᱟᱢ ᱟᱠᱟᱫ ᱜᱮᱭᱟᱭ, ᱛᱚ ᱚᱱᱠᱟᱱ ᱫᱷᱳᱠᱮᱵᱟᱡᱽ ᱦᱚᱲ ᱞᱟᱹᱜᱤᱫ ᱚᱠᱚᱭ ᱞᱟᱭᱤᱯᱷ ᱮ ᱟᱞᱟᱭᱟᱭ? ᱚᱱᱟ ᱢᱟ ᱢᱤᱫᱴᱟᱝ ᱟᱹᱛᱩ ᱫᱤᱥᱚᱢ ᱨᱮ ᱱᱩᱠᱩ ᱢᱩᱨᱩᱠ ᱠᱩᱲᱤ ᱜᱤᱫᱽᱨᱟᱹ ᱞᱮᱠᱟᱱᱟᱜ ᱠᱟᱹᱢᱤ ᱵᱟᱝ ᱦᱩᱭ ᱞᱮᱱᱟ? ᱠᱤ ᱢᱤᱫᱴᱟᱝ ᱫᱷᱳᱠᱮᱵᱟᱡᱽ ᱦᱚᱲ ᱞᱟᱹᱜᱤᱫ ᱡᱟᱦᱟᱸᱭ ᱰᱤᱡᱟᱨᱵᱷ ᱜᱮ ᱵᱟᱭ ᱰᱤᱡᱟᱨᱵᱷ ᱮᱭᱟ ᱩᱱᱤ ᱠᱩᱲᱤ ᱞᱮᱠᱟᱱ ᱥᱴᱮᱱᱰᱟᱨᱰ ᱠᱩᱲᱤ, ᱩᱱᱤ ᱠᱩᱲᱤ ᱩᱱᱤ ᱠᱚᱲᱟ ᱞᱟᱹᱜᱤᱫ ᱡᱤᱣᱤ ᱟᱞᱟᱭ ᱜᱤᱰᱤ ᱠᱟᱜ ᱠᱟᱱᱟᱭ᱾ ᱩᱱᱤ ᱪᱟᱦᱟᱣ ᱞᱮᱠᱷᱟᱱᱮ ᱞᱚᱵᱚ ᱦᱟᱸᱥᱫᱟᱭ ᱮᱠᱥᱯᱳᱡᱽ ᱫᱟᱲᱮᱭᱟᱭ ᱠᱮᱭᱟᱭ᱾ ᱱᱚᱣᱟ ᱡᱮ ᱥᱳᱥᱟᱞ ᱢᱤᱰᱤᱭᱟ ᱨᱮ ᱟᱡ ᱡᱟᱦᱟᱸᱭ ᱠᱟᱹᱢᱤᱭᱮᱫᱼᱟᱭ, ᱟᱹᱰᱤᱜᱟᱱ ᱢᱮᱛᱷᱚᱰ ᱢᱮᱱᱟᱜᱼᱟ, ᱯᱩᱞᱤᱥ ᱠᱮᱥ ᱫᱟᱲᱮᱭᱟᱜ ᱠᱮᱭᱟᱭ, ᱥᱳᱥᱟᱞ ᱢᱤᱰᱤᱭᱟ ᱨᱮ ᱟᱡ ᱤᱫᱤᱭᱟᱛᱮ ᱮᱵᱷᱤᱰᱮᱱᱥ ᱮᱢ ᱫᱟᱲᱮᱭᱟᱜ ᱠᱮᱭᱟᱭ᱾ ᱛᱚ ᱚᱱᱠᱟ ᱛᱮᱦᱚᱸ ᱩᱱᱤ ᱤᱭᱟᱹ ᱫᱟᱲᱮᱭᱟᱜ ᱠᱮᱭᱟ᱾ ᱟᱨ ᱞᱟᱭᱤᱯᱷ ᱫᱚ ᱡᱮ ᱞᱚᱵᱚ ᱜᱮ ᱚᱱᱞᱤ ᱠᱚᱲᱟᱭ ᱛᱟᱦᱮᱸ ᱠᱟᱱᱟᱭ ᱱᱚᱣᱟ ᱫᱩᱱᱤᱭᱟᱹ ᱨᱮ, ᱚᱱᱠᱟ ᱦᱚᱸ ᱵᱟᱝᱟ᱾ ᱠᱩᱲᱤ ᱦᱚᱸ ᱧᱮᱞ ᱡᱚᱝ ᱵᱮᱥᱮ ᱛᱟᱦᱮᱸ ᱠᱟᱱᱟᱭ, ᱡᱚᱵ ᱦᱚᱸᱭ ᱡᱚᱵᱮᱫ ᱛᱟᱦᱮᱸᱫ, ᱯᱷᱟᱭᱱᱮᱱᱥᱤᱭᱟᱞᱤ ᱚᱠᱚᱭ ᱪᱮᱛᱟᱱ ᱨᱮ ᱰᱤᱯᱮᱱᱰᱮᱱᱴ ᱠᱩᱲᱤ ᱵᱟᱝ ᱠᱟᱱᱟᱭ᱾ ᱟᱹᱛᱩ ᱫᱤᱥᱚᱢ ᱨᱤᱱᱤᱡ ᱠᱩᱲᱤ ᱜᱤᱫᱽᱨᱟᱹᱭ ᱦᱩᱭ ᱠᱚᱜᱼᱟᱭ, ᱟᱭᱳᱼᱵᱟᱵᱟ ᱪᱮᱛᱟᱱ ᱨᱮ ᱰᱤᱯᱮᱱᱰᱮᱱᱴ ᱮ ᱛᱟᱦᱮᱸ ᱠᱚᱜᱼᱟᱭ, ᱵᱟᱝᱠᱷᱟᱱ ᱟᱡᱟᱜ ᱚᱱᱠᱟ ᱪᱮᱫ ᱦᱚᱸ ᱥᱛᱷᱤᱛᱤ ᱴᱷᱤᱠ ᱵᱟᱭ ᱛᱟᱦᱮᱸ ᱠᱚᱜᱼᱟ, ᱮᱠᱥᱯᱳᱡᱽ ᱜᱚᱫ ᱠᱟᱜᱼᱟᱭ ᱥᱳᱥᱟᱞ ᱢᱤᱰᱤᱭᱟ ᱨᱮ, ᱚᱲᱟᱜ ᱠᱷᱚᱱᱟᱜ ᱠᱚ ᱞᱟᱜᱟ ᱛᱩᱫ ᱜᱚᱫ ᱠᱟᱭᱟ, ᱚᱱᱠᱟᱱᱟᱜ ᱪᱮᱫ ᱦᱚᱸ ᱯᱨᱚᱵᱞᱮᱢ ᱵᱟᱭ ᱛᱟᱦᱮᱸ ᱠᱟᱱᱟ᱾ ᱩᱱᱤ ᱢᱟ ᱥᱴᱮᱵᱩᱞᱮ ᱛᱟᱦᱮᱸ ᱠᱟᱱᱟᱭ, ᱪᱟᱞᱟᱣ ᱛᱮ ᱵᱮᱝᱜᱟᱞᱩᱨᱩ ᱵᱟᱡᱟᱨ ᱨᱮ ᱛᱟᱦᱮᱱ ᱠᱟᱱ ᱛᱟᱦᱮᱱᱮ, ᱱᱤᱡᱮᱛᱮ ᱡᱚᱵᱮᱫ ᱛᱟᱦᱮᱱᱮ, ᱱᱤᱡᱮ ᱤᱱᱠᱚᱢᱮᱫ ᱛᱟᱦᱮᱱᱮ, ᱞᱟᱭᱤᱯᱷ ᱥᱴᱟᱭᱤᱞᱮ ᱢᱮᱱᱴᱮᱱᱮᱫ ᱛᱟᱦᱮᱱᱮ᱾ ᱛᱚ ᱵᱟᱥ ᱞᱚᱵᱽ ᱠᱷᱟᱹᱛᱤᱨ ᱜᱮ ᱜᱚᱡ ᱮᱱᱟᱭ ᱥᱮ ᱟᱨᱦᱚᱸ ᱪᱮᱫ ᱨᱚᱦᱚᱥᱭᱚ ᱢᱮᱱᱟᱜᱼᱟ ᱡᱟᱦᱟᱸ ᱟᱵᱚ ᱚᱰᱤᱭᱮᱱᱥ ᱠᱚ ᱥᱟᱢᱱᱟ ᱛᱮ ᱵᱟᱭ ᱦᱤᱡᱩᱜ ᱠᱟᱱᱟ? ᱢᱤᱫᱴᱟᱝ ᱦᱚᱲ ᱛᱤᱱᱨᱮ ᱜᱩᱡᱩᱜ ᱟᱭ? ᱡᱚᱠᱷᱚᱱ ᱢᱟᱱᱮ ᱱᱚᱝᱠᱟᱱᱟᱜ ᱥᱤᱪᱩᱭᱮᱥᱚᱱᱮ ᱯᱷᱮᱥᱟ ᱡᱟᱦᱟᱸ ᱨᱮᱱᱟᱜ ᱟᱨ ᱥᱮᱠᱮᱱᱰ ᱚᱯᱥᱚᱱ ᱜᱮ ᱵᱟᱭ ᱛᱟᱦᱮᱱᱟ, ᱦᱚᱨ ᱰᱟᱦᱟᱨ ᱜᱮ ᱵᱟᱭ ᱛᱟᱦᱮᱱᱟ᱾ ᱦᱩᱭᱛᱚ ᱦᱩᱭ ᱫᱟᱲᱮᱭᱟᱜᱼᱟ ᱟᱵᱚ ᱠᱚᱣᱟᱜ ᱢᱮᱫ ᱥᱟᱢᱟᱝ ᱛᱮ ᱱᱚᱣᱟ ᱵᱟᱭ ᱦᱤᱡᱩᱜ ᱠᱟᱱᱟ᱾ ᱠᱤᱪᱷᱤ ᱡᱤᱱᱤᱥ ᱟᱹᱠᱤᱱ ᱵᱷᱤᱛᱨᱤ ᱨᱮ ᱱᱚᱝᱠᱟᱱᱟᱜ ᱦᱚᱸ ᱢᱮᱱᱟᱜᱼᱟ ᱡᱟᱦᱟᱸ ᱥᱚᱫᱚᱨ ᱞᱮᱱᱠᱷᱟᱱ ᱩᱱᱤ ᱠᱩᱲᱤᱭᱟᱜ ᱤᱢᱮᱡᱽ ᱦᱚᱸ ᱠᱷᱟᱨᱟᱯ ᱫᱟᱲᱮᱭᱟᱜ ᱠᱮᱭᱟ᱾ ᱱᱚᱣᱟ ᱵᱟᱹᱧ ᱞᱟᱹᱭᱮᱫᱼᱟ ᱠᱤ ᱩᱱᱤ ᱠᱩᱲᱤ ᱠᱷᱟᱨᱟᱯᱟᱭ, ᱜᱚᱡ ᱮᱱ ᱯᱚᱨᱮ ᱛᱤᱥ ᱨᱮᱦᱚᱸ ᱚᱠᱚᱭᱟᱜ ᱤᱡᱽᱡᱚᱛ ᱩᱪᱷᱟᱹᱞ ᱨᱮᱱᱟᱜ ᱠᱟᱛᱷᱟ ᱵᱟᱝᱟ, ᱢᱮᱱᱠᱷᱟᱱ ᱤᱧᱟᱹᱜ ᱢᱚᱱᱮᱨᱮ ᱠᱚᱥᱪᱮᱱ ᱦᱤᱡᱩᱜ ᱠᱟᱱᱟ᱾ ᱚᱠᱚᱭ ᱡᱩᱫᱤ ᱯᱮ ᱱᱚᱣᱟ ᱠᱚᱥᱪᱮᱱ ᱨᱮᱱᱟᱜ ᱮᱱᱥᱚᱨ ᱯᱮ ᱮᱢ ᱫᱟᱲᱮᱭᱟᱜ ᱠᱷᱟᱱ ᱫᱚ ᱱᱟᱦᱟᱜ ᱮᱢ ᱠᱟᱜ ᱛᱟᱵᱚᱱ ᱯᱮ᱾ ᱠᱤᱱᱛᱩ ᱥᱟᱹᱨᱤᱧ ᱢᱮᱛᱟ ᱯᱮ ᱠᱟᱱᱟ, ᱤᱧ ᱡᱟᱦᱟᱸ ᱛᱤᱥ ᱠᱷᱚᱱᱟᱜ ᱤᱧ ᱵᱟᱲᱟᱭ ᱠᱮᱫ, ᱤᱱᱟᱹ ᱦᱤᱞᱳᱜ ᱠᱷᱚᱱᱟᱜ ᱤᱧᱟᱹᱜ ᱢᱚᱱᱮᱨᱮ ᱟᱹᱰᱤ ᱡᱳᱨ ᱠᱚᱥᱪᱮᱱ ᱦᱤᱡᱩᱜ ᱠᱟᱱᱟ, ᱪᱮᱫ ᱜᱩᱡᱩᱜ ᱜᱮ ᱢᱤᱫᱴᱟᱝ ᱚᱯᱥᱚᱱ ᱛᱟᱦᱮᱸ ᱠᱟᱱ ᱛᱟᱭᱟ? ᱪᱮᱫᱟᱜ ᱮ ᱜᱚᱡ ᱮᱱᱟᱭ? ᱟᱡ ᱡᱟᱦᱟᱸ ᱞᱮᱠᱟᱱ ᱟᱹᱰᱤᱜᱟᱱ ᱠᱤᱪᱷᱩ ᱠᱚᱨᱟᱣ ᱫᱟᱲᱮᱭᱟᱜ ᱠᱮᱭᱟᱭ᱾ ᱪᱷᱟᱲᱚ, ᱟᱯᱮ ᱚᱰᱤᱭᱮᱱᱥ ᱠᱚ ᱪᱮᱫ ᱯᱮ ᱵᱷᱟᱹᱵᱤᱭᱮᱫᱼᱟ ᱯᱮ? ᱚᱠᱚᱭ ᱛᱤᱱᱟᱹᱜ ᱮ ᱴᱷᱤᱠᱟ, ᱚᱠᱚᱭ ᱛᱤᱱᱟᱹᱜ ᱮ ᱵᱷᱩᱞᱟ, ᱤᱱᱟᱹ ᱠᱟᱛᱷᱟ ᱢᱟ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱥᱳᱥᱟᱞ ᱢᱤᱰᱤᱭᱟ ᱨᱮᱢ ᱠᱟᱹᱢᱤᱭᱟ ᱢᱟᱱᱮ ᱠᱤᱪᱷᱤ ᱡᱤᱱᱤᱥ ᱫᱚ ᱚᱰᱤᱭᱮᱱᱥ ᱠᱚ ᱥᱟᱞᱟᱜ ᱦᱚᱸ ᱞᱚᱭᱟᱞ ᱛᱟᱦᱮᱱ ᱫᱚᱨᱠᱟᱨ ᱠᱟᱱᱟ᱾ ᱡᱮᱢᱚᱱ ᱠᱤ ᱢᱚᱱᱮ ᱠᱚᱨᱚ ᱤᱧ ᱦᱟᱣᱩᱥ ᱣᱟᱭᱤᱯᱷ ᱠᱟᱹᱱᱟᱹᱧ, ᱤᱧ ᱱᱤᱛᱚᱜ ᱤᱭᱩᱴᱩᱵᱟᱨ ᱠᱟᱹᱱᱟᱹᱧ, ᱦᱮᱞᱟ, ᱤᱧᱟᱹᱜ ᱯᱟᱨᱥᱚᱱᱟᱞ ᱞᱟᱭᱤᱯᱷ ᱵᱟᱨᱮ ᱛᱮᱫᱚ ᱱᱟᱦᱟᱜ ᱢᱚᱱᱮ ᱯᱮ ᱤᱧᱟᱹᱜ ᱮᱡᱩᱠᱮᱥᱚᱱᱟᱞ ᱛᱤᱱᱟᱹᱧ, ᱤᱧᱨᱮᱱ ᱟᱯᱟᱵᱟᱨᱮ ᱚᱲᱟᱜ, ᱤᱧᱟᱹᱜ ᱟᱹᱛᱩ ᱫᱤᱥᱚᱢ, ᱤᱧᱤᱡ ᱦᱟᱥᱵᱮᱱᱰ, ᱤᱧᱨᱮᱱ ᱜᱤᱫᱽᱨᱟᱹ, ᱦᱮᱸ ᱥᱮ, ᱡᱟᱦᱟᱸ ᱥᱚᱢᱵᱷᱚᱵᱟ, ᱡᱟᱦᱟᱸ ᱤᱧ ᱵᱟᱫᱮ ᱦᱚᱸ ᱱᱚᱣᱟ ᱟᱥᱮ ᱯᱟᱥᱮ ᱥᱚᱢᱟᱡᱽ ᱨᱮᱱ ᱠᱤᱪᱷᱩ ᱦᱚᱲ ᱵᱟᱰᱟᱭ ᱜᱮᱭᱟ ᱠᱚ, ᱟᱭ ᱣᱤᱴᱱᱮᱥ ᱢᱮᱱᱟᱜ ᱠᱚᱣᱟ, ᱦᱮᱸ ᱥᱮ᱾ ᱥᱚᱢᱟᱡᱽ ᱛᱟᱞᱟᱨᱮ ᱥᱚᱢᱟᱡᱽ ᱥᱟᱹᱠᱷᱤ ᱟᱛᱮ ᱤᱧ ᱡᱟᱦᱟᱸ ᱡᱟᱦᱟᱸ ᱵᱤ ᱤᱭᱟᱹᱧ ᱧᱟᱢ ᱟᱠᱟᱫᱼᱟ, ᱚᱱᱟ ᱠᱚᱫᱚ ᱥᱚᱫᱚᱨ ᱫᱚᱨᱠᱟᱨ᱾ ᱟᱨ ᱢᱚᱱᱮ ᱯᱮ, ᱱᱚᱣᱟ ᱡᱚ ᱵᱚᱭᱯᱷᱨᱮᱱᱰ ᱡᱚ ᱦᱚᱸ, ᱞᱚᱵᱚ ᱦᱟᱸᱥᱫᱟ ᱨᱮᱱ ᱡᱩᱫᱤ ᱣᱟᱭᱤᱯᱷ ᱵᱟᱝ ᱟᱛᱮ ᱜᱟᱨᱞᱯᱷᱨᱮᱱᱰ ᱠᱚ ᱛᱟᱦᱮᱸ ᱠᱚᱜᱼᱟ 1000 ᱜᱚᱴᱟᱝ, ᱚᱱᱟ ᱫᱚ ᱮᱴᱟᱜ ᱠᱟᱛᱷᱟ ᱠᱟᱱᱟ᱾ ᱢᱮᱱᱠᱷᱟᱱ ᱵᱟᱯᱞᱟ ᱠᱟᱛᱷᱟ ᱜᱮ ᱩᱠᱩ ᱠᱮᱫ ᱛᱟᱭᱟᱭ᱾ ᱵᱟᱠᱷᱟᱱ ᱮᱨᱟᱢ ᱩᱠᱩ ᱠᱮᱫ ᱠᱤᱱᱟ, ᱟᱪᱪᱷᱟ ᱴᱷᱤᱠ ᱜᱮᱭᱟ, ᱰᱟᱺᱜᱩᱣᱟᱹᱢ ᱞᱟᱹᱭᱮᱱᱟ᱾ ᱡᱩᱫᱤ ᱜᱤᱫᱽᱨᱟᱹ ᱦᱟᱜ ᱚᱫᱷᱤᱠᱟᱨ ᱩᱱᱠᱤᱱ ᱪᱤᱠᱟᱹᱛᱮᱢ ᱨᱮᱡ ᱫᱟᱲᱮᱭᱟᱠᱤᱱᱟ ᱟᱯᱟᱛ ᱦᱩᱭ ᱟᱛᱮ? ᱤᱧ ᱟᱹᱰᱤᱜᱟᱱ ᱠᱚᱥᱪᱮᱱ ᱦᱮᱡ ᱟᱹᱧ ᱠᱟᱱᱟ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱱᱤᱛᱚᱜ ᱫᱷᱟᱹᱵᱤᱡ ᱱᱚᱣᱟ ᱨᱮᱱᱟᱜ ᱤᱭᱟᱹ ᱪᱮᱫ᱾ ᱵᱷᱟᱜᱽᱣᱟᱱ ᱡᱟᱱᱮ᱾ ᱟᱯᱮ ᱪᱮᱫ ᱯᱮ ᱩᱭᱦᱟᱹᱨᱮᱜᱼᱟ? ᱚᱠᱚᱭ ᱦᱚᱸ ᱱᱚᱰᱮ ᱫᱚ ᱤᱧ ᱫᱚ ᱡᱚᱡᱽ ᱫᱚ ᱵᱟᱹᱧ ᱡᱚᱡᱽᱢᱮᱱᱴᱮᱫ ᱠᱚᱣᱟ᱾ ᱤᱧᱟᱹᱜ ᱩᱭᱦᱟᱹᱨ ᱜᱟᱵᱲᱟ ᱜᱩᱵᱲᱩ ᱪᱟᱵᱟ ᱟᱠᱟᱱᱟ ᱵᱷᱟᱹᱭ᱾ ᱜᱟᱵᱲᱟ ᱜᱩᱵᱲᱩ ᱢᱟᱱᱮ ᱢᱤᱫᱴᱟᱝ ᱤᱭᱟᱹ ᱨᱮ ᱵᱟᱹᱧ ᱥᱮᱴᱮᱨ ᱫᱟᱲᱮᱭᱟᱜ ᱠᱟᱱᱟ, ᱵᱟᱠᱚ ᱞᱟᱹᱭᱟ ᱥᱮ, ᱚᱱᱟ ᱨᱮᱱᱟᱜ ᱢᱩᱪᱟᱹᱫ ᱪᱮᱫ ᱦᱩᱭ ᱠᱚᱜᱼᱟ, ᱚᱱᱟ ᱵᱟᱹᱧ᱾ ᱟᱨ ᱫᱤᱱᱟᱹᱢ ᱦᱤᱞᱳᱜ ᱤᱭᱩᱴᱩᱵᱽ ᱠᱷᱩᱞᱟᱹᱭ ᱢᱮ, ᱱᱟᱣᱟ ᱱᱟᱣᱟ ᱟᱯ ᱴᱩ ᱰᱮᱴ ᱦᱤᱡᱩᱜ ᱠᱟᱱᱟ᱾ क्या कर सकते हैं भाई? ᱡᱷᱚᱛᱚ ᱦᱚᱲᱟᱜ ᱞᱟᱭᱤᱯᱷ ᱨᱮᱜᱮ ᱱᱤᱱᱟᱹᱜ ᱠᱟᱛᱷᱟ ᱫᱚ ᱩᱭᱦᱟᱹᱨ ᱫᱚᱦᱚ ᱠᱟᱜ ᱯᱮ, ᱞᱟᱭᱤᱯᱷ ᱫᱚ ᱭᱩ ᱪᱩᱴᱠᱤ ᱥᱮ ᱵᱚᱫᱚᱞᱚᱜᱼᱟ᱾ ᱟᱢ ᱡᱟᱦᱟᱸ ᱵᱟᱢ ᱩᱭᱦᱟᱹᱨ ᱠᱟᱜᱼᱟ, ᱚᱱᱟ ᱜᱷᱚᱴᱟᱣ ᱜᱚᱫᱚᱜᱼᱟ᱾ ᱛᱤᱥ ᱨᱮᱦᱚᱸ ᱟᱢᱟᱜ ᱯᱞᱟᱱᱤᱝ ᱛᱮᱫᱚ ᱞᱟᱭᱤᱯᱷ ᱫᱚ ᱵᱟᱭ ᱪᱟᱹᱞᱩᱜᱼᱟ᱾ ᱪᱟᱸᱫᱚ ᱵᱚᱸᱜᱟᱭ ᱫᱩᱲᱩᱵ ᱟᱠᱟᱱᱟᱭ ᱪᱮᱛᱟᱱ ᱨᱮ, ᱩᱱᱤ ᱯᱞᱟᱱᱤᱝ ᱟᱛᱮ ᱜᱮ ᱠᱚᱨᱟᱣᱮᱫᱼᱟᱭ ᱡᱚᱛᱚᱱᱟᱜ᱾ ᱞᱚᱵᱚ ᱠᱤ ᱛᱤᱥᱮ ᱩᱭᱦᱟᱹᱨ ᱞᱮᱫ ᱛᱟᱦᱮᱸᱫ, ᱤᱧ ᱱᱩᱭ ᱠᱩᱲᱤ ᱤᱫᱤᱭᱟᱛᱮ ᱡᱟᱦᱟᱸ ᱛᱤᱥᱚᱜ ᱱᱚᱝᱠᱟ ᱜᱮ ᱯᱨᱚᱵᱞᱮᱢᱤᱧ ᱯᱷᱮᱥᱟ ᱢᱮᱱᱛᱮ? ᱛᱤᱥ ᱨᱮᱦᱚᱸ ᱵᱟᱝᱟ᱾ ᱚᱠᱚᱭ ᱦᱚᱸ ᱵᱟᱰᱟᱭ ᱵᱟᱰᱟᱭ ᱟᱛᱮ ᱫᱚ ᱯᱨᱚᱵᱞᱮᱢ ᱫᱚ ᱱᱚᱝᱠᱟ ᱫᱚ ᱜᱟᱹᱫᱩᱡ ᱟᱛᱮ ᱫᱚ ᱵᱟᱢ ᱦᱚᱦᱚᱭᱟ, ᱫᱮᱞᱟ ᱦᱤᱡᱩᱜ ᱢᱮ ᱤᱧ ᱥᱮᱱ᱾ ᱛᱚ ᱠᱨᱤᱭᱮᱴᱚᱨ ᱫᱚ ᱟᱵᱚ ᱤᱭᱩᱴᱩᱵᱽ ᱠᱨᱤᱭᱮᱴᱚᱨ ᱠᱷᱚᱱᱟᱜ ᱦᱚᱸ ᱢᱟᱨᱟᱝ ᱠᱨᱤᱭᱮᱴᱚᱨ ᱫᱚ ᱪᱮᱛᱟᱱ ᱨᱮ ᱫᱩᱲᱩᱵ ᱟᱠᱟᱱᱟᱭ, ᱩᱱᱤᱜᱮ ᱠᱨᱤᱭᱮᱴ ᱟᱠᱟᱫᱼᱟᱭ᱾ ᱯᱨᱚᱛᱮᱠ ᱥᱴᱳᱨᱤ ᱟᱵᱚᱣᱟᱜ ᱩᱱᱤᱜᱮ ᱠᱨᱤᱭᱮᱴ ᱟᱠᱟᱫᱼᱟᱭ᱾ ᱛᱚ ᱡᱟᱹᱥᱛᱤ ᱟᱞᱚᱯᱮ ᱜᱚᱨᱚᱵᱟ, ᱴᱟᱠᱟ ᱫᱷᱚᱢᱚᱠ, ᱯᱟᱵᱽᱞᱤᱥᱤᱴᱤ ᱨᱮᱱᱟᱜ ᱫᱷᱚᱢᱚᱠ, ᱡᱟᱦᱟᱱᱟᱜ ᱜᱮ, ᱡᱟᱦᱟᱸᱭ ᱴᱷᱮᱱ ᱡᱟᱦᱟᱱᱟᱜ ᱡᱤᱱᱤᱥ ᱢᱮᱱᱟᱜᱼᱟ, ᱚᱱᱟ ᱤᱫᱤ ᱠᱟᱛᱮ ᱛᱤᱥ ᱨᱮᱦᱚᱸ ᱜᱚᱨᱚᱵᱽ ᱫᱷᱚᱢᱚᱠ ᱟᱞᱚᱯᱮ ᱫᱮᱠᱷᱟᱣᱟ᱾ ᱟᱵᱚ ᱪᱟᱸᱫᱳ ᱵᱚᱸᱜᱟ ᱡᱟᱦᱟᱸ ᱞᱮᱠᱟᱭ ᱵᱮᱱᱟᱣ ᱟᱠᱟᱫ ᱵᱚᱱᱟ, ᱚᱱᱠᱟ ᱜᱮᱵᱚᱱ ᱛᱟᱦᱮᱱ ᱢᱟ᱾ ᱟᱨ ᱡᱟᱹᱥᱛᱤ ᱠᱟᱛᱷᱟ ᱢᱟ ᱵᱟᱝ ᱞᱟᱹᱭᱚᱜᱼᱟ᱾ ᱟᱨᱦᱚᱸ ᱥᱳᱥᱟᱞ ᱢᱤᱰᱤᱭᱟ ᱨᱮ ᱟᱹᱰᱤᱜᱟᱱ ᱡᱤᱱᱤᱥ ᱥᱮᱭᱟᱨ ᱫᱚ ᱵᱟᱭ ᱜᱟᱱᱚᱜᱼᱟ, ᱠᱤᱱᱛᱩ ᱡᱟᱦᱟᱸ ᱡᱤᱱᱤᱥ ᱥᱮᱭᱟᱨ ᱜᱟᱱᱚᱜᱼᱟ, ᱚᱱᱟ ᱠᱚᱫᱚ ᱥᱮᱭᱟᱨ ᱫᱚᱨᱠᱟᱨ ᱠᱟᱱ ᱜᱮᱭᱟ᱾ ᱱᱚᱜᱼᱚᱭ ᱜᱟᱵᱲᱟ ᱜᱩᱵᱲᱩ ᱱᱩᱱᱟᱹᱜ ᱜᱟᱱ ᱠᱩᱠᱞᱤ ᱨᱮᱱᱟᱜ ᱛᱮᱞᱟ ᱠᱚ ᱱᱟᱦᱟᱜ ᱟᱯᱮ ᱜᱮ ᱮᱢ ᱠᱟᱜ ᱛᱤᱧ ᱯᱮ, ᱟᱯᱮ ᱪᱮᱫ ᱯᱮ ᱩᱭᱦᱟᱹᱨᱮᱜᱼᱟ ᱯᱮ? ᱤᱧᱟᱹᱜ ᱫᱚ ᱟᱹᱰᱤ ᱢᱟᱨᱟᱝ ᱰᱟᱣᱩᱴ ᱢᱮᱱᱟᱜᱼᱟ, ᱟᱹᱰᱤ ᱢᱟᱨᱟᱝ ᱰᱟᱣᱩᱴ ᱚᱱᱟᱜᱮ᱾ ᱵᱟᱥ ᱞᱚᱵᱷ ᱨᱮ ᱯᱷᱮᱞᱩᱭᱟᱨ ᱠᱷᱟᱹᱛᱤᱨ ᱜᱮ ᱥᱩᱭᱥᱟᱭᱤᱰ ᱩᱛᱟᱹᱨ ᱥᱮ ᱟᱨᱦᱚᱸ ᱚᱱᱟ ᱵᱷᱤᱛᱤᱨ ᱨᱮ ᱡᱟᱦᱟᱱᱟᱜ ᱠᱟᱛᱷᱟ ᱢᱮᱱᱟᱜᱼᱟ, ᱡᱟᱦᱟᱸ ᱠᱤ ᱟᱞᱚ ᱥᱚᱫᱚᱨᱚᱜ ᱢᱟ ᱢᱮᱱᱛᱮ ᱵᱚᱛᱚᱨ ᱠᱚᱛᱮ ᱦᱚᱸᱠᱚ ᱥᱩᱭᱥᱟᱭᱤᱰ ᱜᱮᱭᱟ᱾ ᱛᱚ ᱟᱯᱮ ᱜᱮ ᱱᱟᱦᱟᱜ ᱞᱟᱹᱭ ᱛᱟᱵᱚᱱ ᱯᱮ ᱪᱮᱫ ᱠᱚ ᱟᱯᱮᱭᱟᱜ ᱢᱟᱭᱤᱱᱰ ᱨᱮ ᱪᱟᱹᱞᱩᱜ ᱠᱟᱱᱟ᱾ ᱟᱨ ᱡᱟᱦᱟᱸ ᱛᱤᱱᱟᱹᱜ ᱵᱷᱳᱨ, ᱤᱧ ᱦᱚᱞᱟ ᱨᱮᱜᱮᱧ ᱞᱟᱹᱭ ᱠᱮᱫ, ᱡᱟᱦᱟᱸ ᱛᱤᱱᱟᱹᱜ ᱵᱷᱳᱨ ᱱᱟᱦᱟᱜ ᱯᱩᱞᱤᱥ ᱥᱮᱫ ᱠᱷᱚᱱᱟᱜ ᱫᱳᱥᱤ ᱚᱠᱚᱭ ᱠᱟᱱᱟ ᱚᱱᱟ ᱵᱟᱝ ᱩᱰᱩᱠ ᱟᱠᱟᱱᱟ, ᱤᱱᱟᱹᱜ ᱵᱷᱳᱨ ᱫᱚ ᱱᱟᱦᱟᱜ ᱤᱧ ᱫᱚ ᱱᱟᱦᱟᱜ ᱱᱚᱣᱟ ᱴᱚᱯᱤᱠ ᱨᱮᱫᱚ ᱚᱱᱠᱟ ᱯᱩᱨᱟᱹ ᱠᱟᱹᱴᱩᱵ ᱩᱫᱩᱜ ᱟᱛᱮ ᱩᱱᱤ ᱜᱮ ᱠᱟᱱᱟᱭ ᱚᱱᱠᱟ ᱫᱚ ᱱᱟᱦᱟᱜ ᱵᱟᱹᱧ ᱢᱮᱱᱟ᱾ ᱤᱱᱟᱹᱜ ᱛᱟᱺᱜᱤ ᱨᱮᱧ ᱢᱤᱱᱟᱹᱧ ᱛᱟᱵᱚᱱᱟ᱾ ᱵᱟᱥ ᱱᱚᱜᱼᱚᱭ ᱡᱮ ᱱᱟᱣᱟ ᱱᱟᱣᱟ ᱥᱚᱫᱚᱨᱚᱜ ᱠᱟᱱᱟ ᱠᱟᱛᱷᱟ ᱠᱚ, ᱛᱚ ᱚᱱᱟ ᱠᱚᱦᱚᱸ ᱟᱵᱚᱣᱟᱜ ᱢᱟᱭᱤᱱᱰ ᱨᱮ ᱥᱴᱨᱟᱭᱤᱠ ᱜᱮᱭᱟ᱾ ᱢᱤᱫᱴᱟᱝ ᱯᱚᱯᱩᱞᱟᱨ ᱯᱟᱨᱥᱚᱱᱟᱞᱤᱴᱤ ᱡᱟᱦᱟᱸᱭ ᱟᱵᱚ ᱵᱚᱱ ᱵᱟᱲᱟᱭ ᱠᱟᱫᱮᱭᱟ ᱵᱚᱱ, ᱩᱱᱤ ᱤᱫᱤ ᱠᱟᱛᱮ ᱱᱚᱝᱠᱟᱱᱟᱜ ᱠᱟᱛᱷᱟ ᱠᱚ ᱩᱰᱩᱠᱚᱜ ᱠᱷᱟᱱ ᱢᱟ ᱠᱟᱹᱴᱤᱡ ᱪᱩᱞᱩᱝ ᱵᱟᱠᱚ ᱞᱟᱹᱭᱟ ᱥᱮ ᱵᱟᱲᱟᱭ ᱥᱟᱱᱟ ᱵᱚᱱ ᱜᱮᱭᱟ, ᱥᱟᱹᱨᱤ ᱜᱮᱭᱟ ᱱᱚᱝᱠᱟ? ᱟᱪᱪᱷᱟ, ᱤᱧ ᱢᱟ ᱵᱟᱹᱧ ᱵᱟᱲᱟᱭ ᱠᱚᱜ ᱞᱮᱭᱟ, ᱚᱱᱠᱟ ᱫᱷᱟᱨᱟ ᱦᱤᱡᱩᱜ ᱠᱟᱱᱟ ᱢᱚᱱᱮᱨᱮ᱾ ᱛᱚ ᱪᱮᱫ ᱦᱚᱸ ᱵᱟᱝ ᱠᱟᱱᱟ, ᱟᱨᱦᱚᱸ ᱯᱟᱞᱮᱱ ᱦᱟᱸᱜ ᱪᱮᱫ ᱠᱚᱪᱚᱝ ᱦᱟᱸᱜ ᱚᱱᱠᱟ ᱩᱰᱩᱠᱚᱜ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱨᱮᱱᱟᱜ ᱠᱩᱠᱞᱤ ᱨᱮᱱᱟᱜ ᱛᱮᱞᱟ ᱫᱚ ᱟᱯᱮ ᱚᱰᱤᱭᱮᱱᱥ ᱴᱷᱮᱱ ᱜᱮ, ᱟᱯᱮ ᱠᱚᱢᱮᱱᱴ ᱢᱟᱫᱽᱫᱷᱚᱢ ᱛᱮ ᱞᱟᱹᱭᱟᱹᱧ ᱛᱟᱵᱚᱱ ᱯᱮ᱾